Santali Beat Channel presents. ᱚᱲᱟᱜ ᱫᱚ ᱚᱠᱟᱨᱮ? ᱟᱞᱮ ᱫᱚ ᱱᱚᱰᱮ ᱥᱩᱨ ᱠᱷᱚᱱ ᱜᱮᱞᱮ ᱦᱮᱡ ᱟᱠᱟᱱᱟ, ᱢᱟᱱᱮ ᱢᱩᱰᱟᱹ ᱴᱷᱟᱹᱠᱨᱟᱹ ᱵᱟᱨᱛᱮ ᱟᱠᱟᱫ ᱵᱚᱱᱟ ᱟᱨ ᱡᱚᱛᱚ ᱦᱚᱲ ᱜᱮ ᱦᱚᱸ ᱱᱟᱯᱟᱭ ᱜᱮ ᱵᱩᱡᱷᱟᱹᱜ ᱠᱟᱱᱟ ᱟᱨ ᱱᱚᱜᱼᱚᱭ ᱯᱨᱳᱜᱨᱟᱢ ᱵᱤ ᱢᱮᱱᱟᱜᱼᱟ᱾ ᱚᱲᱟᱜ ᱫᱚ? ᱟᱹᱞᱤᱧ ᱫᱚ ᱡᱟᱢᱵᱤᱞᱟᱹ, ᱱᱚᱰᱮ ᱫᱚ ᱯᱮᱲᱟ ᱞᱮ ᱫᱟᱹᱭ ᱚᱲᱟᱜ ᱞᱮ ᱯᱮᱲᱟ ᱞᱮ ᱦᱮᱡ ᱟᱠᱟᱱᱟ᱾ ᱡᱟᱢᱵᱤᱞᱟᱹ ᱫᱚ ᱢᱮᱱᱟᱜ ᱟᱠᱟᱫ ᱥᱮ? ᱟᱨ ᱛᱤᱱᱟᱹᱜ ᱴᱤ ᱜᱟᱨ ᱢᱮᱱᱟᱜ ᱟᱠᱟᱫ? ᱚᱱᱟᱨᱮ ᱯᱟᱛᱲᱟ ᱨᱟᱵᱩᱲ ᱱᱟᱦᱟᱜ ᱵᱚ ᱢᱮᱱᱟ, ᱚᱱᱟ ᱫᱚ ᱚᱠᱚᱭ ᱱᱟᱦᱟᱜ ᱵᱚ ᱢᱮᱛᱟᱣ ᱠᱟᱱᱟ ᱚᱱᱟ ᱫᱚ? ᱚᱱᱟ ᱫᱚ ᱥᱟᱱᱛᱟᱲ ᱠᱤᱪᱩᱣᱟᱹ᱾ ᱚᱱᱟ ᱫᱚ ᱚᱠᱟ ᱥᱮᱫ? ᱵᱤᱡᱮᱛᱟᱲᱟ ᱵᱞᱚᱠ᱾ ᱵᱩᱠ, ᱵᱩᱦᱤ, ᱟᱵᱚ ᱥᱟᱱᱛᱟᱲ ᱛᱮᱫᱚ ᱪᱮᱫ ᱱᱟᱦᱟᱜ ᱵᱚ ᱢᱮᱱᱮᱫ, ᱚᱱᱟ ᱞᱟᱹᱭ ᱠᱮᱭᱟ ᱵᱚ? ᱚᱱᱟ ᱫᱚ ᱪᱮᱫ ᱠᱟᱱᱟ? ᱥᱟᱠᱟᱢ ᱚᱲᱮᱡ ᱫᱚ ᱡᱮᱛᱮ ᱵᱟᱲᱮ ᱵᱟᱯᱞᱟ ᱠᱚᱜᱼᱟ, ᱚᱱᱟ ᱯᱚᱨᱮ ᱵᱟᱯᱟᱜᱚᱜᱼᱟ ᱠᱤᱱ ᱵᱟᱨ ᱦᱚᱲ, ᱛᱚ ᱩᱱᱠᱤᱱᱟᱜ ᱵᱤᱪ ᱨᱮ ᱢᱤᱫᱴᱤᱡ ᱥᱟᱠᱟᱢ ᱚᱲᱮᱡ ᱠᱚᱨᱟᱣ ᱠᱟᱛᱮ ᱪᱷᱤᱸᱰᱟᱹᱣ ᱟᱠᱚ ᱡᱟᱦᱟᱸ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱤᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱱᱤᱛᱚᱜ ᱥᱮᱱ ᱦᱩᱭᱩᱜ ᱠᱟᱱᱟ, ᱟᱸᱡᱚᱢ ᱟᱠᱟᱫ ᱜᱮᱭᱟ ᱯᱮ, ᱵᱟᱲᱟᱭ ᱟᱠᱟᱫ ᱜᱮᱭᱟ ᱯᱮ, ᱟᱵᱚ ᱵᱷᱚᱸᱡᱽ ᱫᱤᱥᱚᱢ ᱵᱤᱡᱮᱛᱟᱲᱟ ᱵᱞᱚᱠ ᱨᱮ ᱢᱮᱱᱟᱜ ᱟᱠᱟᱫ ᱟᱹᱰᱤ ᱧᱩᱛᱩᱢᱟᱱ ᱟᱹᱛᱩ ᱵᱚ ᱥᱮᱱᱚᱜ ᱠᱟᱱᱟ, ᱢᱟᱨᱟᱝ ᱢᱩᱸᱰᱟᱹ ᱠᱟᱹᱴᱷᱤ᱾ ᱛᱚ ᱱᱚᱰᱮ ᱜᱮ ᱛᱮᱦᱮᱧ ᱥᱤᱨᱯᱷᱟᱹ ᱥᱳᱲᱮ ᱡᱚᱢ ᱢᱮᱱᱟᱜ ᱟᱠᱟᱫ ᱟᱨ ᱵᱟᱝ ᱯᱨᱟᱭᱤᱡᱽ ᱡᱚᱢ ᱦᱚᱸ ᱱᱟᱦᱟᱜ ᱵᱚ ᱢᱮᱱᱮᱜᱼᱟ᱾ ᱛᱚ ᱱᱚᱜᱼᱚ ᱱᱚᱝᱠᱟ ᱱᱤᱛᱚᱜ ᱱᱟᱦᱟᱜ ᱢᱮᱱᱟᱜ ᱟᱠᱟᱫ ᱵᱚᱱᱟ ᱱᱚᱣᱟ ᱨᱟᱭᱨᱚᱝᱯᱩᱨ ᱵᱚᱰᱟᱢᱛᱟᱲᱤ ᱯᱟᱨᱚᱢ ᱠᱟᱛᱮ ᱱᱚᱰᱮ ᱯᱳᱞ ᱢᱮᱱᱟᱜ ᱟᱠᱟᱫ ᱢᱤᱫᱴᱟᱝ, ᱱᱚᱰᱮ ᱯᱳᱞ ᱥᱩᱨ ᱨᱮᱜᱮ ᱱᱤᱛᱚᱜ ᱱᱟᱦᱟᱜ ᱢᱮᱱᱟᱜ ᱟᱠᱟᱫ ᱵᱚᱱᱟ᱾ ᱟᱨ ᱱᱚᱜᱼᱚ ᱱᱚᱝᱠᱟ ᱥᱮᱱ ᱦᱩᱭᱩᱜ ᱠᱟᱱᱟ ᱱᱤᱛᱚᱜ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱧᱮᱞᱮᱫᱼᱟ ᱱᱟᱦᱟᱜ ᱵᱚ ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱱᱮᱣᱛᱟ ᱵᱟᱨᱛᱮ ᱟᱠᱟᱫ ᱠᱚᱣᱟ, ᱚᱠᱟ ᱞᱮᱠᱟ ᱵᱷᱤᱛ ᱯᱤᱸᱰᱟᱹ ᱠᱷᱚᱱᱟᱜ ᱠᱚ ᱡᱮᱨᱮᱲ ᱯᱚᱛᱟᱣ ᱠᱚᱣᱟ, ᱚᱱᱟ ᱥᱟᱶᱛᱮ ᱚᱠᱟ ᱞᱮᱠᱟ ᱨᱟᱹᱥᱠᱟᱹ ᱨᱟᱹᱥᱠᱟᱹ ᱡᱚᱢ ᱧᱩ ᱠᱚ ᱚᱠᱟ ᱞᱮᱠᱟ ᱦᱩᱭ ᱥᱟᱹᱛᱚᱜ ᱠᱟᱱᱟ, ᱚᱱᱟ ᱠᱚ ᱱᱟᱦᱟᱜ ᱤᱧ ᱧᱮᱞ ᱦᱚᱪᱚᱭᱮᱫ ᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱟᱨ ᱮᱛᱚᱦᱚᱵ ᱡᱮᱠᱷᱟ ᱱᱟᱦᱟᱜ ᱵᱚ ᱥᱮᱱᱚᱜ ᱠᱟᱱᱟ ᱱᱚᱣᱟ ᱢᱟᱨᱟᱝ ᱢᱩᱸᱰᱟᱹ ᱠᱟᱹᱴᱷᱤ ᱫᱚ, ᱪᱮᱫᱟᱜ ᱥᱮ ᱵᱟᱲᱟᱭ ᱟᱠᱟᱫ ᱜᱮᱭᱟᱵᱚᱱ ᱡᱮ ᱚᱸᱰᱮ ᱫᱚ ᱥᱟᱠᱟᱢ ᱵᱟᱹᱦᱩ ᱡᱟᱶᱟᱭ ᱵᱟᱯᱞᱟ ᱦᱚᱸ ᱦᱩᱭ ᱥᱟᱹᱛᱚᱜᱼᱟ᱾ ᱛᱚ ᱱᱤᱭᱟᱹ ᱫᱷᱟᱣ ᱫᱚ ᱥᱤᱨᱯᱟᱹ ᱥᱳᱲᱮ ᱡᱚᱢ ᱱᱟᱦᱟᱜ ᱯᱩᱭᱞᱩ ᱫᱤᱱ ᱨᱮᱫᱚ ᱱᱟᱦᱟᱜ ᱢᱮᱱᱟᱜ ᱟᱠᱟᱫ, ᱟᱨ ᱚᱱᱠᱟ ᱜᱮ ᱱᱟᱦᱟᱜ ᱠᱤᱪᱷᱩ ᱫᱤᱱ ᱯᱚᱨᱮ ᱠᱷᱟᱱ ᱜᱮ ᱱᱟᱦᱟᱜ ᱢᱮᱱᱟᱜ ᱟᱠᱟᱫ ᱥᱟᱠᱟᱢ ᱵᱟᱹᱦᱩ ᱡᱟᱶᱟᱭ ᱵᱟᱯᱞᱟ ᱦᱚᱸ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱱᱟᱦᱟᱜ ᱵᱚᱱ ᱧᱮᱞᱟ ᱛᱮᱦᱮᱧ ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱛᱚ ᱴᱷᱤᱠ ᱜᱮᱭᱟ, ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱢᱩᱸᱰᱟᱹ ᱠᱟᱹᱴᱷᱤ ᱟᱹᱛᱩ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ ᱱᱚᱣᱟ ᱢᱟᱨᱟᱝ ᱢᱩᱱᱰᱟᱹ ᱠᱟᱹᱴᱷᱤᱭᱟᱹ ᱟᱹᱛᱩ ᱛᱮ᱾ ᱟᱨ ᱫᱤᱥᱚᱢ ᱦᱚᱲ ᱠᱚᱯᱮ ᱧᱮᱞ ᱫᱟᱲᱮᱭᱟᱠᱚ ᱠᱟᱱ ᱜᱮᱭᱟ, ᱱᱚᱜᱼᱚᱭ ᱱᱚᱝᱠᱟ ᱟᱹᱰᱤ ᱜᱟᱱ ᱜᱮ ᱱᱟᱦᱟᱜ ᱠᱚ ᱦᱮᱡ ᱟᱠᱟᱱᱟ ᱯᱮᱲᱟ ᱯᱨᱚᱵᱷᱩ ᱠᱚᱫᱚ᱾ ᱟᱨᱚ ᱱᱤᱛᱚᱜ ᱦᱮᱡ ᱟᱠᱟ ᱜᱮ ᱱᱟᱦᱟᱜ ᱢᱮᱱᱟᱜ ᱟᱠᱟᱫ ᱠᱚᱣᱟ, ᱱᱤᱛᱚᱜ ᱚᱱᱛᱮ ᱥᱮᱱ ᱟᱠᱟ ᱜᱮ ᱱᱟᱦᱟᱜ ᱢᱮᱱᱟᱜ ᱟᱠᱟᱫ ᱠᱚᱣᱟ, ᱚᱱᱛᱮᱱᱟᱜ ᱴᱚᱞᱟ ᱠᱷᱚᱱᱟᱜ ᱥᱮᱱ ᱤᱫᱤ ᱟᱠᱟᱱᱟ ᱥᱮ᱾ ᱟᱨ ᱟᱹᱰᱤ ᱱᱟᱯᱟᱭ ᱜᱮ ᱱᱚᱜᱼᱚ ᱱᱚᱝᱠᱟ ᱵᱷᱤᱛ ᱯᱤᱸᱰᱟᱹ ᱠᱷᱚᱱᱟᱜ ᱠᱚ ᱡᱮᱨᱮᱲ ᱯᱚᱛᱟᱣ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱧᱮᱞᱚᱜ ᱠᱟᱱᱟ ᱦᱮᱸ ᱥᱮ᱾ ᱟᱨ ᱥᱟᱡᱟᱣ ᱠᱚ ᱱᱚᱰᱮ ᱟᱹᱰᱤ ᱱᱟᱯᱟᱭ ᱜᱮ ᱱᱟᱦᱟᱜ ᱧᱮᱞ ᱧᱟᱢᱚᱜ ᱠᱟᱱᱟ᱾ ᱱᱚᱰᱮ ᱱᱟᱦᱟᱜ ᱟᱠᱷᱲᱟ ᱢᱮᱱᱟᱜ ᱟᱠᱟᱫ ᱯᱟᱞᱮ ᱱᱚᱰᱮ ᱚᱱᱠᱟ ᱵᱩᱡᱷᱟᱹᱜ ᱠᱟᱱᱟ ᱦᱮᱸ ᱥᱮ᱾ ᱟᱨ ᱱᱚᱜᱼᱚ ᱱᱚᱝᱠᱟ ᱯᱮᱲᱟ ᱯᱨᱚᱵᱷᱩ ᱠᱚᱫᱚ ᱯᱩᱨᱟᱹ ᱱᱤᱛᱚᱜ ᱫᱚ ᱦᱤᱡᱩᱜ ᱠᱟᱱᱟ ᱠᱚ ᱱᱟᱦᱟᱜ᱾ ᱱᱤᱛᱚᱜ ᱫᱚ ᱟᱹᱰᱤ ᱨᱟᱹᱥᱠᱟᱹ ᱜᱮ ᱛᱟᱵᱚᱱ ᱦᱮᱸ ᱥᱮ, ᱱᱚᱣᱟ ᱡᱟᱦᱟᱸ ᱢᱮᱱᱟᱜ ᱟᱠᱟᱫ ᱥᱤᱨᱯᱟᱹ ᱥᱳᱲᱮ ᱡᱚᱢ, ᱟᱹᱰᱤ ᱱᱟᱯᱟᱭ ᱵᱩᱡᱷᱟᱹᱜ ᱠᱟᱱᱟ ᱱᱚᱰᱮ ᱦᱮᱡ ᱠᱟᱛᱮᱫ᱾ ᱟᱨ ᱯᱩᱭᱞᱩ ᱡᱚᱠᱷᱚᱱ ᱟᱵᱚ ᱦᱤᱡᱩᱜ ᱠᱟᱱᱟ ᱥᱮ, ᱮᱱᱠᱷᱟᱱ ᱟᱵᱚ ᱟᱹᱰᱤ ᱨᱟᱹᱥᱠᱟᱹ ᱜᱮ ᱱᱟᱦᱟᱜ ᱵᱚ ᱵᱩᱡᱷᱟᱹᱣᱮᱫᱼᱟ᱾ ᱟᱨ ᱱᱚᱣᱟ ᱵᱷᱤᱰᱤᱭᱳ ᱧᱮᱞ ᱛᱟᱵᱚᱱ ᱯᱮ, ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ, ᱚᱱᱟ ᱠᱷᱚᱱᱟᱜ ᱵᱚᱱ ᱧᱮᱞᱟ ᱢᱟᱲᱟᱝ ᱥᱮᱫ᱾ ᱱᱚᱜᱼᱚ ᱱᱚᱝᱠᱟ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ ᱱᱚᱰᱮ ᱡᱟᱦᱟᱸ ᱡᱟᱭᱜᱟ ᱨᱮ ᱛᱚ ᱱᱟᱦᱟᱜ ᱥᱤᱨᱯᱟᱹ ᱥᱚᱲᱮ ᱱᱟᱦᱟᱜ ᱠᱚ ᱡᱚᱢᱮᱫᱼᱟ ᱛᱟᱵᱚᱱ, ᱢᱮᱱᱫᱚ ᱯᱨᱟᱭᱤᱡᱽ ᱡᱤᱞ ᱡᱚᱢ᱾ ᱱᱚᱜᱼᱚᱭ ᱱᱚᱣᱟ ᱵᱟᱹᱫᱽ ᱠᱚᱨᱮ ᱜᱮ ᱱᱟᱦᱟᱜ ᱠᱚ ᱡᱚᱢᱮᱫᱼᱟ ᱛᱟᱵᱚᱱ᱾ ᱱᱚᱰᱮ ᱚᱱᱠᱟ ᱱᱟᱦᱟᱜ ᱜᱚᱰᱟ ᱠᱚ ᱯᱟᱞᱮᱱ ᱦᱚᱸ ᱵᱟᱹᱪᱩᱜ ᱟᱠᱟᱫ ᱪᱮ ᱚᱠᱟ ᱞᱮᱠᱟ ᱱᱚᱣᱟ ᱟᱹᱛᱩ ᱨᱮ᱾ ᱱᱚᱜᱼᱚ ᱱᱚᱝᱠᱟ ᱯᱩᱨᱟᱹ ᱱᱚᱣᱟ ᱠᱚᱨᱮ ᱛᱚ ᱟᱴᱮᱫ ᱵᱟᱲᱟᱭᱟᱠᱚ, ᱟᱨ ᱚᱱᱛᱮ ᱫᱚ ᱦᱟᱸᱜ ᱯᱩᱨᱟᱹ ᱡᱚᱢ ᱠᱚ ᱪᱟᱹᱞᱩ ᱟᱠᱟᱱᱟ, ᱯᱩᱨᱟᱹ ᱵᱷᱤᱲ ᱦᱮᱱᱟᱜ ᱛᱟᱵᱚᱱᱟ᱾ ᱟᱨ ᱛᱚ ᱯᱮᱲᱟ ᱠᱚ ᱢᱟ ᱱᱟᱦᱟᱜ ᱟᱹᱰᱤ ᱥᱚᱠᱛᱚ ᱜᱮ ᱱᱟᱦᱟᱜ ᱠᱚ ᱱᱮᱣᱛᱟ ᱵᱟᱨᱛᱮ ᱟᱠᱟᱫ ᱠᱚᱣᱟ, ᱢᱟᱱᱮ ᱠᱩᱞᱦᱤ ᱠᱚᱨᱮ ᱯᱮ ᱧᱮᱞ ᱠᱮᱫ ᱠᱚᱜᱮᱭᱟ ᱱᱟᱦᱟᱜ, ᱯᱩᱨᱟᱹ ᱯᱮᱲᱟ ᱯᱨᱚᱵᱷᱩ ᱠᱚᱫᱚ ᱯᱩᱨᱟᱹ ᱠᱚ ᱦᱤᱡᱩᱜ ᱠᱟᱱ ᱜᱮᱭᱟ, ᱥᱟᱹᱨᱫᱤ ᱠᱚ ᱦᱤᱡᱩᱜ ᱠᱟᱱᱟ᱾ ᱟᱨ ᱱᱤᱛᱚᱜ ᱥᱟᱹᱨᱫᱤ ᱱᱤᱛᱚᱜ ᱱᱚᱛᱮ ᱵᱟᱹᱫᱽ ᱥᱮᱫ, ᱢᱮᱱᱫᱚ ᱱᱚᱛᱮ ᱱᱚᱣᱟ ᱡᱚᱢ ᱟᱠᱷᱲᱟ ᱥᱮᱫ ᱠᱷᱚᱱᱟᱜ ᱠᱚ ᱦᱮᱡ ᱟᱠᱟᱱᱟ, ᱯᱩᱨᱟᱹ ᱡᱚᱢ ᱧᱩ ᱠᱚ ᱟᱹᱰᱤ ᱱᱟᱯᱟᱭ ᱜᱮ ᱪᱟᱹᱞᱩ ᱟᱠᱟᱱᱟ᱾ ᱛᱚ ᱴᱷᱤᱠ ᱜᱮᱭᱟ, ᱢᱟ ᱥᱮ ᱱᱚᱣᱟ ᱵᱷᱤᱰᱤᱭᱳ ᱱᱚᱝᱠᱟ ᱠᱚᱱᱴᱤᱱᱤᱭᱩ ᱧᱮᱞ ᱛᱟᱵᱚᱱ ᱯᱮ᱾ ᱟᱨ ᱱᱟᱯᱟᱭ ᱜᱮ ᱡᱚᱢ ᱧᱩ ᱠᱚᱫᱚ ᱱᱟᱜ ᱪᱟᱹᱞᱩ ᱟᱠᱟᱱ ᱜᱮᱭᱟ᱾ ᱚᱱᱠᱟ ᱫᱚ ᱵᱟᱹᱫᱽ ᱠᱚᱨᱮ ᱱᱟᱜ, ᱜᱚᱰᱟ ᱠᱚᱨᱮ ᱱᱟᱜ ᱠᱚ ᱡᱚᱢᱮᱜᱼᱟ᱾ ᱦᱟᱱᱟ ᱥᱟ ᱫᱚ ᱵᱟᱹᱫᱽ ᱟᱨ ᱱᱚᱣᱟ ᱥᱟ ᱫᱚ ᱚᱱᱠᱟ ᱜᱚᱰᱟ ᱞᱮᱠᱟ ᱢᱮᱱᱟᱜ ᱟᱠᱟᱫᱼᱟ, ᱦᱮᱸ ᱥᱮ᱾ ᱛᱚ ᱱᱚᱛᱮ ᱱᱩᱠᱩ ᱯᱮᱲᱟ ᱦᱚᱲ ᱠᱚ ᱢᱮᱱᱟᱜ ᱠᱚᱣᱟ, ᱜᱟᱯᱟᱞᱢᱟᱨᱟᱣ ᱧᱚᱜᱚᱜᱼᱟ ᱟᱵᱚ, ᱚᱠᱟ ᱠᱷᱚᱱ ᱠᱚ ᱦᱮᱡ ᱟᱠᱟᱱ ᱱᱚᱰᱮ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱚᱲᱟᱜ ᱫᱚ ᱚᱠᱟᱨᱮ? ᱟᱞᱮ ᱫᱚ ᱱᱚᱰᱮ ᱥᱩᱨ ᱠᱷᱚᱱ ᱜᱮᱞᱮ ᱦᱮᱡ ᱟᱠᱟᱱᱟ, ᱢᱟᱱᱮ ᱢᱩᱰᱟᱹ ᱴᱷᱟᱹᱠᱨᱟᱹ ᱠᱷᱚᱱ ᱜᱮ᱾ ᱟᱪᱪᱷᱟ, ᱢᱩᱰᱟᱹ ᱴᱷᱟᱹᱠᱨᱟᱹ ᱠᱷᱚᱱ᱾ ᱛᱤᱱᱟᱹᱜ ᱥᱟᱺᱜᱤᱧ ᱠᱷᱚᱱ ᱵᱚ ᱦᱮᱡ ᱟᱠᱟᱱᱟ? ᱥᱟᱸᱜᱮ ᱜᱮᱵᱚᱱ ᱦᱮᱡ ᱟᱠᱟᱱᱟ, ᱱᱚᱜᱼᱚᱭ ᱡᱚᱛᱚ ᱱᱚᱰᱮ ᱜᱮ ᱢᱮᱱᱟᱜ ᱵᱚᱱᱟ᱾ ᱟᱪᱪᱷᱟ, ᱛᱚ ᱱᱚᱰᱮ ᱫᱚ ᱚᱠᱟ ᱞᱮᱠᱟ ᱯᱮᱲᱟ ᱫᱚ? ᱯᱮᱲᱟ ᱫᱚ ᱱᱚᱰᱮ ᱫᱚ ᱡᱟᱱᱟᱢ ᱚᱲᱟᱜ ᱠᱟᱱᱟ ᱱᱟᱜ᱾ ᱟᱪᱪᱷᱟ, ᱱᱚᱰᱮ ᱱᱟᱜ ᱟᱹᱵᱤᱱᱟᱜ ᱡᱟᱱᱟᱢ ᱚᱲᱟᱜ᱾ ᱡᱟᱱᱟᱢ ᱚᱲᱟᱜ, ᱦᱳᱭ᱾ ᱟᱪᱪᱷᱟ, ᱱᱚᱰᱮ ᱱᱟᱜ ᱵᱤᱱ ᱴᱷᱟᱶ ᱟᱠᱟᱱᱟ, ᱦᱟᱱᱟ ᱢᱩᱰᱟᱹ ᱴᱷᱟᱹᱠᱨᱟᱹ ᱨᱮ᱾ ᱟᱪᱪᱷᱟ, ᱛᱚ ᱱᱚᱜᱼᱚ ᱱᱚᱝᱠᱟᱱᱟᱜ ᱥᱤᱨᱯᱟᱹ ᱥᱚᱲᱮ ᱡᱚᱢ ᱱᱟᱜ ᱵᱚ ᱦᱮᱡ ᱟᱠᱟᱱᱟ, ᱛᱚ ᱡᱚᱢ ᱵᱟᱲᱟ ᱠᱚᱫᱚ ᱦᱩᱭᱱᱟ? ᱚ, ᱡᱚᱢ ᱵᱟᱲᱟ ᱫᱚ ᱦᱩᱭ ᱟᱠᱟᱱᱟ᱾ ᱛᱚ ᱱᱚᱰᱮ ᱢᱟ ᱥᱟᱸᱜᱮ ᱯᱮᱲᱟ ᱠᱟᱱᱟᱞᱮ ᱪᱮ, ᱮᱱᱠᱷᱟᱱ ᱦᱟᱸᱰᱮ ᱱᱟᱰᱮ ᱠᱚ ᱞᱟᱹᱭ ᱟᱠᱟᱫ ᱞᱮᱭᱟ, ᱛᱚ ᱡᱚᱛᱚ ᱦᱚᱲ ᱴᱷᱮᱱ ᱜᱮ ᱦᱤᱡᱩᱜ ᱠᱟᱱᱟᱞᱮ᱾ ᱟᱪᱪᱷᱟ, ᱦᱳᱭ᱾ ᱛᱚ ᱪᱮᱫ ᱞᱮᱠᱟ ᱠᱚ ᱮᱢᱟᱫ ᱵᱚᱱᱟ ᱡᱚᱢ ᱧᱩ ᱠᱚᱫᱚ? ᱟᱹᱰᱤ ᱱᱟᱯᱟᱭ, ᱟᱹᱰᱤ ᱨᱟᱹᱥᱠᱟᱹ ᱜᱮ, ᱢᱟᱱᱮ ᱯᱩᱨᱟᱹ ᱡᱟᱦᱟᱸ ᱜᱮ ᱟᱵᱚ ᱵᱚᱱ ᱢᱮᱱᱟ ᱡᱮ ᱢᱤᱫ ᱠᱩᱴᱤ ᱨᱮᱦᱚᱸ ᱦᱚᱲ ᱥᱟᱞᱟᱜ ᱵᱚᱱ ᱡᱚᱢ ᱧᱩᱭ ᱠᱷᱟᱱ ᱫᱚ ᱵᱮᱥ ᱜᱮ ᱵᱩᱡᱷᱟᱹᱜᱼᱟ, ᱨᱟᱹᱥᱠᱟᱹ ᱜᱮ ᱵᱩᱡᱷᱟᱹᱜᱼᱟ᱾ ᱟᱪᱪᱷᱟ᱾ ᱦᱚᱲ ᱠᱚ ᱧᱮᱯᱮᱞ ᱨᱚᱯᱚᱲ ᱠᱟᱛᱮ ᱟᱹᱰᱤ ᱨᱟᱹᱥᱠᱟᱹ ᱜᱮᱵᱚᱱ ᱵᱩᱡᱷᱟᱹᱣᱟ᱾ ᱟᱪᱪᱷᱟ, ᱛᱚ ᱱᱚᱰᱮ ᱡᱟᱦᱟᱸ ᱛᱤᱱᱟᱹᱜ ᱜᱮ ᱱᱟᱜ ᱠᱚ ᱦᱮᱡ ᱟᱠᱟᱱᱟ, ᱫᱤᱥᱚᱢ ᱦᱚᱲ ᱠᱚ ᱧᱮᱞ ᱠᱟᱛᱮ ᱟᱨ ᱵᱟᱝ ᱯᱮᱲᱟ ᱯᱨᱚᱵᱷᱩ ᱠᱚ ᱧᱮᱞ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱨ ᱪᱮᱫ ᱞᱮᱠᱟ ᱯᱮᱲᱟ ᱠᱚ ᱱᱮᱣᱛᱟ ᱵᱟᱨᱛᱮ ᱟᱠᱟᱫ ᱠᱚᱣᱟ? ᱟᱹᱵᱤᱱᱟᱜ ᱦᱤᱥᱟᱹᱵ ᱞᱮᱠᱟᱛᱮ ᱪᱮᱫ ᱞᱮᱠᱟ, ᱢᱟᱱᱮ ᱛᱤᱱᱟᱹᱜ ᱥᱟᱸᱜᱮ ᱠᱚ ᱱᱮᱣᱛᱟ ᱵᱟᱨᱛᱮ ᱟᱠᱟᱫ ᱠᱚᱣᱟ ᱟᱹᱵᱤᱱᱟᱜ ᱤᱭᱟᱹ ᱞᱮᱠᱟᱛᱮ? ᱥᱟᱸᱜᱮ ᱜᱮᱠᱚ ᱱᱮᱣᱛᱟ ᱵᱟᱨᱛᱮ ᱟᱠᱟᱫ ᱵᱚᱱᱟ ᱟᱨ ᱡᱚᱛᱚ ᱦᱚᱲ ᱜᱮ ᱦᱚᱸ ᱱᱟᱯᱟᱭ ᱜᱮ ᱵᱩᱡᱷᱟᱹᱜ ᱠᱟᱱᱟ᱾ ᱟᱨ ᱱᱚᱜᱼᱚᱭ ᱯᱨᱳᱜᱨᱟᱢ ᱵᱤ ᱢᱮᱱᱟᱜᱼᱟ ᱟᱨ 4 ᱢᱟᱦᱟ ᱜᱟᱱ ᱯᱨᱳᱜᱨᱟᱢ ᱠᱚ ᱫᱚᱦᱚ ᱟᱠᱟᱫᱼᱟ᱾ ᱦᱳᱭ, ᱦᱳᱭ᱾ ᱟᱹᱰᱤ ᱨᱟᱹᱥᱠᱟᱹ ᱜᱮ, ᱟᱹᱰᱤ ᱢᱟᱱᱮ ᱵᱮᱥ ᱜᱮ ᱵᱩᱡᱷᱟᱹᱜ ᱠᱟᱱᱟ᱾ ᱟᱪᱪᱷᱟ, ᱟᱪᱪᱷᱟ, ᱧᱤᱫᱟᱹ ᱢᱟ ᱱᱟᱜ ᱡᱟᱛᱨᱟ ᱚᱯᱮᱨᱟ ᱵᱟᱝ ᱫᱚ ᱢᱮᱱᱟᱜ ᱟᱠᱟᱫᱼᱟ, ᱚᱱᱟ ᱠᱚᱫᱚ ᱱᱟᱜ ᱵᱚᱱ ᱧᱮᱞᱮᱫᱼᱟ ᱪᱮ ᱵᱟᱝᱟ ᱮᱱᱠᱷᱟᱱ? ᱪᱮᱠᱟ ᱵᱟᱵᱚᱱ ᱧᱮᱞ ᱟᱹᱜᱩ ᱟᱠᱟᱫ, ᱡᱮᱦᱮᱛᱩ ᱠᱚ ᱟᱨ ᱢᱟᱱᱮ ᱠᱚᱢ ᱛᱮᱠᱚ ᱴᱤᱠᱤᱴᱮᱜᱼᱟ, ᱫᱷᱟᱹᱨᱛᱤ ᱟᱭᱳ ᱛᱟᱞᱟ ᱨᱮᱫᱚ ᱱᱟᱜ 50 ᱴᱟᱠᱟ ᱟᱨ ᱡᱟᱦᱟᱸ ᱢᱟᱹᱱ ᱪᱮᱭᱟᱨ ᱠᱚ ᱢᱮᱱᱟᱜᱼᱟ, ᱚᱱᱟ ᱫᱚ ᱱᱟᱜ 80 ᱴᱟᱠᱟ ᱠᱟᱛᱮ᱾ 80 ᱴᱟᱠᱟ ᱢᱮᱱᱟᱜᱼᱟ᱾ ᱛᱚ ᱟᱹᱰᱤ ᱱᱟᱯᱟᱭ ᱜᱮ ᱚᱱᱟ ᱥᱩᱵᱤᱫᱷᱟ ᱟᱠᱟᱫ ᱵᱚᱱᱟ ᱱᱟᱜ᱾ ᱟᱹᱰᱤ ᱠᱚ ᱥᱩᱵᱤᱫᱷᱟ ᱟᱠᱟᱫ ᱵᱚᱱᱟ, ᱚᱱᱟᱜᱮ ᱨᱟᱹᱥᱠᱟᱹ ᱠᱟᱛᱷᱟ᱾ ᱟᱪᱪᱷᱟ, ᱛᱚ ᱱᱚᱣᱟ ᱢᱟᱲᱟᱝ ᱚᱱᱠᱟ ᱮᱴᱟᱜ ᱠᱚᱨᱮ ᱥᱤᱨᱯᱟᱹ ᱥᱚᱲᱮ ᱡᱚᱢ ᱠᱚ ᱱᱟᱜ ᱵᱤᱱ ᱥᱮᱱ ᱵᱟᱲᱟ ᱞᱮᱱᱟ ᱵᱟᱝ ᱜᱮ? ᱵᱟᱝᱟ, ᱟᱹᱞᱤᱧ ᱫᱚ ᱱᱚᱰᱮ ᱜᱮ᱾ ᱟᱨ ᱚᱱᱠᱟ ᱢᱟ ᱚᱱᱠᱟ ᱵᱟᱦᱨᱮ ᱯᱮᱲᱟ ᱠᱚ ᱵᱟᱝᱟ, ᱱᱚᱰᱮ ᱫᱚ ᱡᱟᱱᱟᱢ ᱚᱲᱟᱜ ᱠᱟᱱᱟ ᱥᱮ, ᱚᱱᱟ ᱪᱮᱠᱟ ᱠᱚ ᱞᱟᱹᱭ ᱟᱠᱟᱫ ᱞᱤᱧᱟ᱾ ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ ᱱᱟᱜ ᱠᱤᱱ ᱠᱩᱞᱤ ᱵᱩᱡᱷᱟᱹᱣ ᱧᱚᱜ ᱠᱮᱫ ᱠᱤᱱᱟ᱾ ᱱᱩᱠᱤᱱ ᱫᱚ ᱱᱟᱜ ᱢᱩᱰᱟᱹ ᱴᱷᱟᱹᱠᱨᱟᱹ ᱠᱷᱚᱱ ᱠᱤᱱ ᱦᱮᱡ ᱠᱟᱱᱟ᱾ ᱱᱚᱝᱠᱟ ᱟᱹᱰᱤ ᱱᱟᱯᱟᱭ ᱜᱮ ᱡᱚᱢ ᱧᱩ ᱠᱚᱫᱚ ᱦᱩᱭ ᱥᱟᱹᱛ ᱮᱱᱟ᱾ ᱱᱤᱛᱚᱜ ᱫᱚ ᱱᱟᱜ ᱛᱤᱸᱜᱩ ᱵᱟᱲᱟ ᱧᱚᱜ ᱟᱠᱟᱱᱟ ᱠᱚ, ᱦᱮᱸ ᱥᱮ? ᱦᱮᱸ᱾ ᱛᱚ ᱚᱱᱠᱟ ᱫᱚ ᱱᱚᱰᱮ ᱫᱚ ᱛᱤᱱᱟᱹᱜ ᱜᱟᱱ ᱱᱟᱜ ᱯᱮᱲᱟ ᱫᱚ ᱱᱟᱜ ᱢᱮᱱᱟᱜ ᱟᱠᱟᱫ ᱠᱚᱣᱟ ᱟᱹᱵᱤᱱ ᱨᱮᱱ ᱫᱚ ᱱᱚᱰᱮ ᱫᱚ? ᱚᱱᱠᱟ ᱫᱚ ᱜᱚᱴᱟ ᱜᱮ ᱯᱮᱲᱟ, ᱠᱤᱱᱛᱩ ᱯᱮ ᱴᱷᱮᱱ ᱠᱚ ᱞᱟᱹᱭ ᱟᱠᱟᱫ ᱞᱮᱭᱟ᱾ ᱟᱪᱪᱷᱟ, ᱯᱮ ᱴᱷᱮᱱ ᱱᱟᱜ ᱠᱚ ᱞᱟᱹᱭ ᱟᱠᱟᱫ ᱯᱮᱭᱟ᱾ ᱦᱚᱸ᱾ ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ ᱛᱮᱞᱟ ᱱᱟᱜ ᱠᱤᱱ ᱮᱢ ᱵᱟᱲᱟ ᱠᱮᱜᱼᱟ, ᱟᱵᱚ ᱯᱟᱦᱴᱟ ᱥᱮᱫ ᱠᱷᱚᱱ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ᱾ ᱟᱹᱰᱤ ᱱᱟᱯᱟᱭ ᱜᱮ ᱛᱟᱵᱚᱱᱟ ᱡᱚᱢ ᱧᱩ ᱠᱚᱫᱚ ᱱᱟᱜ ᱦᱩᱭ ᱥᱟᱹᱛ ᱮᱱᱟ, ᱦᱮᱸ ᱥᱮ? ᱟᱨ ᱱᱤᱛᱚᱜ ᱱᱟᱜ ᱧᱤᱫᱟᱹ ᱜᱚᱫ ᱮᱱ ᱜᱮᱭᱟ, ᱛᱚ ᱱᱚᱛᱮ ᱨᱮ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱵᱚ ᱜᱟᱯᱟᱞ ᱢᱟᱨᱟᱣ ᱧᱚᱜᱚᱜᱼᱟ, ᱚᱠᱟ ᱠᱷᱚᱱ ᱠᱚ ᱦᱮᱡ ᱟᱠᱟᱱᱟ, ᱦᱮᱸ ᱥᱮ? ᱟᱨ ᱪᱮᱫ ᱞᱮᱠᱟ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱠᱚ ᱵᱩᱡᱷᱟᱹᱣᱮᱫᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱱᱚᱰᱮ ᱢᱩᱰᱟᱹ ᱠᱟᱹᱴᱤ ᱜᱮ᱾ ᱟᱹᱵᱤᱱ ᱦᱚᱸ ᱱᱚᱰᱮ ᱨᱮᱱ ᱜᱮ? ᱦᱳᱭ, ᱵᱟᱝ, ᱯᱮᱲᱟ ᱞᱮ ᱦᱮᱡ ᱟᱠᱟᱱᱟ᱾ ᱦᱳᱭ᱾ ᱡᱟᱱᱟᱢ ᱚᱲᱟᱜ ᱱᱚᱰᱮ᱾ ᱟᱪᱪᱷᱟ᱾ ᱟᱫᱚ ᱴᱷᱟᱶ ᱫᱚ ᱱᱟᱦᱟᱜ ᱵᱟᱨᱦᱟᱡᱤᱭᱟᱹ᱾ ᱵᱟᱨᱦᱟᱡᱤᱭᱟᱹ? ᱦᱳᱭ᱾ ᱟᱪᱪᱷᱟ᱾ ᱛᱚ ᱱᱚᱰᱮ ᱡᱟᱦᱟᱸ ᱥᱤᱨᱯᱟᱹ ᱥᱳᱲᱮ ᱠᱚ ᱱᱟᱦᱟᱜ ᱯᱮ ᱡᱚᱢ ᱠᱮᱜᱼᱟ, ᱱᱚᱣᱟ ᱫᱚ ᱪᱮᱫ ᱥᱤᱨᱯᱟᱹ ᱨᱮᱱᱟᱜ ᱱᱟᱦᱟᱜ ᱯᱮ ᱡᱚᱢ ᱠᱮᱜᱼᱟ ᱡᱤᱞ ᱫᱚ? ᱢᱟᱱᱮ ᱡᱟᱦᱟᱸ ᱱᱟᱦᱟᱜ ᱚᱸᱰᱮ ᱡᱤᱞ ᱯᱮ ᱡᱚᱢ ᱠᱮᱜᱼᱟ? ᱱᱚᱣᱟ ᱫᱚ ᱪᱮᱫ? ᱦᱮᱸ? ᱵᱚᱞ ᱮᱱᱮᱡ ᱠᱚ ᱪᱮ ᱪᱮᱫ ᱠᱚ? ᱡᱟᱛᱨᱟ ᱠᱚ᱾ ᱟᱹᱵᱤᱱ ᱫᱚ ᱚᱠᱟᱨᱮ ᱚᱲᱟᱜ ᱫᱚ? ᱟᱹᱞᱤᱧ ᱫᱚ ᱡᱟᱢᱵᱤᱞᱟᱹ᱾ ᱱᱚᱰᱮ ᱫᱚ ᱯᱮᱲᱟ ᱞᱮ, ᱫᱟᱹᱭ ᱚᱲᱟᱜ ᱞᱮ ᱯᱮᱲᱟ ᱞᱮ ᱦᱮᱡ ᱟᱠᱟᱱᱟ᱾ ᱡᱟᱢᱵᱤᱞᱟᱹ ᱫᱚ ᱚᱱᱟ ᱫᱚ ᱚᱠᱟ ᱥᱮᱫᱟᱜ? ᱚᱱᱮ ᱤᱭᱟᱹ, ᱢᱚᱲᱫᱟ ᱥᱮᱫᱟᱜ᱾ ᱢᱚᱲᱫᱟ ᱥᱮᱫᱟᱜ᱾ ᱡᱟᱢᱵᱤᱞᱟ᱾ ᱱᱚᱰᱮ ᱫᱚ ᱯᱮᱲᱟ ᱫᱚ ᱟᱹᱵᱤᱱ? ᱦᱮᱸ, ᱱᱚᱰᱮ ᱫᱟᱹᱭ ᱛᱮᱧᱟᱝ ᱚᱲᱟᱜ᱾ ᱫᱟᱹᱭ ᱛᱮᱧᱟᱝ ᱚᱲᱟᱜ᱾ ᱦᱮᱸ᱾ ᱟᱪᱪᱷᱟ, ᱛᱚ ᱱᱚᱜᱼᱚ ᱱᱚᱝᱠᱟ ᱱᱚᱰᱮ ᱱᱟᱦᱟᱜ ᱯᱮ ᱦᱮᱡ ᱟᱠᱟᱱ ᱜᱮᱭᱟ, ᱟᱹᱰᱤ ᱜᱟᱱ ᱜᱮ ᱱᱟᱦᱟᱜ ᱱᱚᱛᱮ ᱡᱟᱦᱟᱸ ᱛᱤᱱᱟᱹᱜ ᱱᱚᱛᱮ ᱢᱮᱱᱟᱜ ᱟᱠᱟᱫ ᱠᱚᱣᱟ, ᱱᱩᱠᱩ ᱫᱚ ᱡᱚᱛᱚ ᱟᱯᱮ ᱜᱮ ᱱᱟᱦᱟᱜ? ᱟᱪᱪᱷᱟ, ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ, ᱟᱹᱰᱤ ᱨᱟᱹᱥᱠᱟᱹ, ᱯᱷᱟᱥᱴ ᱴᱟᱭᱤᱢ ᱞᱮ ᱦᱮᱡ ᱟᱠᱟᱱ ᱫᱚ, ᱟᱹᱰᱤ ᱵᱮᱥ ᱵᱩᱡᱷᱟᱹᱜ ᱠᱟᱱᱟ, ᱨᱟᱹᱥᱠᱟᱹ ᱜᱮ᱾ ᱟᱪᱪᱷᱟ, ᱛᱚ ᱡᱚᱢ ᱧᱩ ᱠᱚᱫᱚ ᱦᱩᱭᱱᱟ? ᱦᱳᱭ, ᱡᱚᱢ ᱧᱩ ᱠᱚ ᱪᱟᱵᱟᱭᱮᱱᱟ᱾ ᱟᱪᱪᱷᱟ, ᱛᱚ ᱪᱮᱫ ᱞᱮᱠᱟ ᱠᱚ ᱮᱢᱟᱫ ᱵᱚᱱᱟ ᱡᱚᱢ ᱧᱩ ᱠᱚ? ᱵᱮᱥ ᱜᱮ ᱡᱚᱢ ᱧᱩ ᱠᱚᱫᱚ, ᱡᱚᱛᱚᱣᱟᱜ ᱜᱮ᱾ ᱯᱩᱨᱟᱹ ᱵᱮᱥ ᱜᱮ ᱥᱮ? ᱦᱚᱸ, ᱵᱮᱥ ᱜᱮ᱾ ᱯᱩᱨᱟᱹ ᱥᱟᱯᱷᱤᱥᱤᱭᱮᱱᱴ ᱜᱮ? ᱦᱚᱸ, ᱥᱟᱯᱷᱤᱥᱤᱭᱮᱱᱴ ᱜᱮ᱾ ᱡᱤᱞ ᱡᱤᱞ? ᱦᱚᱸ᱾ ᱥᱮ ᱪᱮᱫ ᱞᱮᱠᱟ? ᱦᱚᱸ, ᱡᱚᱛᱚ ᱵᱮᱥ ᱜᱮ, ᱯᱩᱨᱟᱹ ᱥᱟᱯᱷᱤᱥᱤᱭᱮᱱᱴ ᱜᱮ ᱥᱮ? ᱦᱚᱸ᱾ ᱟᱪᱪᱷᱟ, ᱛᱚ ᱱᱚᱣᱟ ᱢᱟᱲᱟᱝ ᱚᱱᱠᱟ ᱮᱴᱟᱜ ᱠᱚᱨᱮ ᱵᱚ ᱥᱮᱱ ᱵᱟᱲᱟ ᱟᱠᱟᱱᱟ ᱡᱤᱞ ᱡᱚᱢ ᱠᱚ, ᱯᱨᱟᱭ ᱡᱤᱞ ᱡᱚᱢ ᱠᱚ? ᱵᱟᱝᱟ, ᱵᱟᱝ ᱜᱮ? ᱵᱟᱞᱮ ᱦᱮᱡ ᱵᱟᱲᱟ ᱟᱠᱟᱱᱟ, ᱯᱷᱟᱥᱴ ᱴᱟᱭᱤᱢ᱾ ᱟᱪᱪᱷᱟ, ᱯᱷᱟᱥᱴ ᱴᱟᱭᱤᱢ ᱱᱚᱰᱮ ᱜᱮ᱾ ᱟᱪᱪᱷᱟ, ᱟᱹᱰᱤ ᱱᱟᱯᱟᱭ ᱜᱮ᱾ ᱛᱚ ᱯᱮᱲᱟ ᱯᱨᱚᱵᱷᱩ ᱠᱚ ᱪᱮᱫ ᱞᱮᱠᱟ ᱠᱚ ᱱᱮᱣᱛᱟ ᱵᱟᱨᱛᱮ ᱟᱠᱟᱫ ᱠᱚᱣᱟ ᱟᱯᱮᱭᱟᱜ ᱦᱤᱥᱟᱹᱵ ᱛᱮ ᱱᱚᱰᱮ? ᱟᱹᱰᱤ ᱥᱟᱸᱜᱮ᱾ ᱦᱳᱭ, ᱥᱟᱸᱜᱮ ᱜᱮᱠᱚ ᱱᱮᱣᱛᱟ ᱚᱲᱟᱜ ᱯᱨᱚᱛᱤ ᱥᱟᱸᱜᱮ ᱥᱟᱸᱜᱮ ᱜᱮᱭᱟ ᱠᱚ᱾ ᱥᱟᱸᱜᱮ ᱜᱮ ᱥᱮ? ᱦᱳᱭ, ᱦᱳᱭ, ᱦᱳᱭ᱾ ᱟᱪᱪᱷᱟ, ᱦᱳᱭ, ᱦᱳᱭ᱾ ᱟᱨ ᱟᱹᱛᱩ ᱱᱟᱜ ᱞᱟᱹᱴᱩ ᱧᱚᱜ ᱜᱮᱭᱟ, ᱱᱤᱦᱟᱹᱛᱤ ᱯᱮᱲᱟ ᱯᱨᱚᱵᱷᱩ ᱠᱚᱢᱟ ᱢᱟᱱᱮ ᱱᱟᱥᱮ ᱱᱟᱥᱮ ᱛᱮᱜᱮ ᱱᱟᱜ ᱟᱹᱰᱤ ᱜᱟᱱ ᱵᱚ ᱧᱮᱞᱚᱜᱼᱟ᱾ ᱧᱮᱞᱚᱜᱼᱟ ᱟᱵᱚ, ᱦᱳᱭ᱾ ᱦᱳᱭ, ᱦᱳᱭ, ᱦᱳᱭ᱾ ᱟᱨ ᱦᱳᱭ, ᱱᱚᱜᱼᱚᱭ ᱱᱟᱜ ᱜᱚᱲᱟ ᱨᱮᱵᱚ ᱧᱮᱞᱚᱜ ᱠᱟᱱ ᱜᱮᱭᱟ ᱥᱟᱸᱜᱮ ᱜᱮ᱾ ᱦᱳᱭ, ᱦᱳᱭ᱾ ᱟᱨ ᱛᱮᱦᱮᱧ ᱧᱤᱫᱟᱹ ᱢᱟ ᱱᱟᱜ ᱡᱟᱛᱨᱟ ᱚᱯᱮᱨᱟ ᱠᱚ ᱢᱮᱱᱟᱜ ᱟᱠᱟᱫ ᱥᱮ ᱚᱠᱟ ᱞᱮᱠᱟ? ᱡᱟᱛᱨᱟ ᱠᱚᱫᱚ ᱱᱟᱜ ᱵᱚᱱ ᱧᱮᱞᱮᱜᱼᱟ ᱪᱮ ᱵᱟᱝ ᱜᱮ ᱮᱱᱠᱷᱟᱱ? ᱧᱮᱞ ᱜᱮᱭᱟ ᱵᱚᱱ᱾ ᱧᱮᱞ ᱜᱮ ᱪᱮ? ᱚᱱᱟ ᱠᱷᱟᱹᱛᱤᱨ ᱛᱮ ᱦᱮᱡ ᱟᱠᱟᱱᱟ᱾ ᱟᱪᱪᱷᱟ, ᱟᱹᱰᱤ ᱱᱟᱯᱟᱭ᱾ ᱟᱨ ᱥᱟᱠᱟᱢ ᱵᱟᱹᱦᱩ ᱡᱟᱶᱟᱭ ᱵᱟᱯᱞᱟ ᱫᱚ ᱱᱟᱜ ᱚᱱᱟ ᱫᱚ ᱚᱠᱟ ᱦᱤᱞᱳᱜ ᱢᱮᱱᱟᱜ ᱟᱠᱟᱫ? ᱚᱱᱟ ᱫᱚ ᱞᱟᱹᱭ ᱠᱮᱭᱟ ᱵᱤᱱ? ᱨᱚᱵᱤᱵᱟᱨ ᱱᱟᱜ᱾ ᱟᱪᱪᱷᱟ, ᱟᱹᱰᱤ ᱱᱟᱯᱟᱭ ᱜᱮ ᱱᱟᱜ ᱠᱷᱟᱡ ᱥᱮ᱾ ᱛᱚ ᱠᱤᱪᱷᱩ ᱜᱟᱱ ᱠᱩᱠᱞᱤ ᱱᱟᱦᱟᱜ ᱞᱤᱧ ᱫᱚᱦᱚᱭᱮᱫᱼᱟ ᱟᱯᱮ ᱴᱷᱮᱱ, ᱚᱱᱟ ᱨᱮᱱᱟᱜ ᱠᱟᱹᱴᱤᱡ ᱛᱮᱞᱟ ᱠᱚ ᱱᱟᱦᱟᱜ ᱮᱢ ᱨᱩᱣᱟᱹᱲ ᱢᱮ᱾ ᱡᱚᱠᱷᱚᱱᱟᱜ ᱯᱮ ᱴᱷᱟᱶ ᱟᱠᱟᱱᱟ ᱯᱮ, ᱦᱮᱸ ᱥᱮ? ᱛᱚ ᱟᱯᱮᱭᱟᱜ ᱞᱮᱸᱜᱟ ᱛᱤᱨᱮ ᱢᱮᱲᱦᱮᱫ ᱥᱟᱠᱟᱢ ᱢᱮᱱᱟᱜ ᱟᱠᱟᱫᱼᱟ ᱥᱮ? ᱟᱨ ᱛᱤᱱᱟᱹᱜ ᱴᱤ ᱜᱟᱱ ᱢᱮᱱᱟᱜ ᱟᱠᱟᱫᱼᱟ? ᱚᱱᱟᱨᱮ ᱞᱟᱹᱭ ᱠᱮᱭᱟ ᱵᱚ ᱚᱠᱚᱭ ᱠᱚ? ᱱᱚᱴᱤ᱾ ᱦᱮᱸ? ᱱᱚᱴᱤ, ᱚᱫᱚᱭ ᱨᱮ ᱥᱟᱛᱴᱤ᱾ ᱛᱤᱱᱟᱹᱜ ᱴᱤ ᱢᱮᱱᱟᱜ ᱟᱠᱟᱫᱼᱟ? ᱵᱤᱡᱚᱲ ᱵᱤᱡᱚᱲ ᱜᱮ ᱛᱟᱦᱮᱱᱟ᱾ ᱦᱚᱸ, ᱱᱚᱴᱤ᱾ ᱟᱪᱪᱷᱟ, ᱚᱠᱟ ᱜᱟᱨ ᱵᱤᱱ ᱢᱮᱱᱮᱜᱼᱟ? ᱵᱟᱠᱷᱟᱱ ᱢᱟ ᱚᱱᱠᱟ ᱢᱟ ᱯᱮᱭᱟ ᱛᱟᱦᱮᱱ ᱠᱟᱱᱟ, ᱦᱮᱸ ᱥᱮ? ᱢᱟᱥᱮ, ᱢᱟᱥᱮ ᱧᱮᱞ ᱢᱟ, ᱪᱮᱠ ᱢᱟ᱾ ᱛᱤᱱᱟᱹᱜ ᱴᱤ ᱢᱮᱱᱟᱜ ᱟᱠᱟᱫᱼᱟ? ᱛᱤᱱᱟᱹᱜ ᱴᱤ ᱢᱮᱱᱟᱜ ᱟᱠᱟᱫᱼᱟ? ᱯᱮᱭᱟ ᱜᱮ ᱪᱮᱫ ᱧᱮᱞ ᱧᱟᱢᱮᱫᱼᱟ ᱤᱧ ᱫᱚ? ᱦᱮᱸ? ᱦᱳᱭ, ᱱᱚᱣᱟ ᱫᱚ ᱯᱮᱭᱟ ᱜᱮ, ᱱᱚᱣᱟ ᱫᱚ ᱯᱮᱭᱟ ᱠᱟᱛᱮ ᱜᱮ, ᱯᱮᱭᱟ ᱠᱟᱛᱮ ᱜᱟᱨᱚ ᱢᱮᱱᱟᱜᱼᱟ, ᱠᱤᱱᱛᱩ 11 ᱴᱷᱮᱱ ᱜᱟᱨᱚ ᱢᱮᱱᱟᱜᱼᱟ᱾ ᱟᱪᱪᱷᱟ, ᱵᱟᱝ, ᱚᱱᱟ ᱫᱚ ᱵᱟᱝ ᱜᱮ, ᱢᱟᱱᱮ ᱛᱤᱱᱟᱹᱜ, ᱢᱟᱱᱮ ᱚᱱᱟ ᱫᱚ ᱢᱟᱱᱮ ᱛᱟᱦᱮᱱ ᱜᱮᱭᱟ, ᱢᱟᱱᱮ ᱛᱤᱱᱟᱹᱜ, ᱢᱟᱱᱮ ᱚᱱᱠᱟ ᱛᱤᱱᱟᱹᱜ ᱴᱤ ᱜᱟᱨ ᱢᱮᱱᱟᱜ ᱠᱟᱱᱟ? ᱯᱮᱭᱟ ᱠᱟᱛᱮ ᱢᱮᱱᱟᱜ ᱟᱠᱟᱫᱼᱟ ᱥᱮ? ᱯᱮᱭᱟ ᱠᱟᱛᱮ, ᱦᱮᱸ᱾ ᱟᱪᱪᱷᱟ, ᱛᱚ ᱚᱱᱟ ᱨᱮᱱᱟᱜ ᱢᱮᱱᱮᱛ ᱵᱚ ᱞᱟᱹᱭ ᱜᱮᱭᱟ ᱚᱠᱚᱭ ᱠᱚ? ᱦᱳᱭ, ᱛᱚ ᱢᱟᱱᱮ ᱯᱮᱭᱟ ᱠᱟᱛᱮ, ᱚᱱᱟ ᱯᱮᱭᱟ ᱛᱟᱦᱮᱱᱟ ᱥᱮ? ᱦᱳᱭ, ᱯᱮᱭᱟ ᱠᱟᱛᱮ, ᱦᱳᱭ᱾ ᱚᱱᱟ ᱨᱮᱱᱟᱜ ᱢᱮᱱᱮᱛ ᱵᱚ ᱞᱟᱹᱭ ᱠᱮᱭᱟ᱾ ᱚᱠᱟ ᱢᱟᱱᱮ ᱚᱱᱟ ᱱᱤᱦᱟᱹᱛᱤ ᱚᱱᱟ ᱢᱟ ᱜᱟᱨ ᱛᱟᱦᱮᱱ ᱜᱮᱭᱟ, ᱤᱱᱠᱟᱹ ᱛᱮᱫᱚ ᱟᱹᱛᱷᱟᱹᱲᱤ ᱢᱟ ᱵᱟᱵᱚ ᱜᱟᱨ ᱜᱤᱰᱤ ᱠᱟᱜᱼᱟ ᱥᱮ? ᱦᱮᱸ ᱥᱮ? ᱵᱟᱵᱚ ᱵᱟᱲᱟᱭ ᱟᱠᱟᱫᱼᱟ᱾ ᱟᱪᱪᱷᱟ, ᱴᱷᱤᱠ ᱟᱪᱷᱮ, ᱫᱚ ᱵᱟᱝ ᱠᱟᱱᱟ, ᱞᱟᱹᱯᱟᱹᱭ ᱟᱵᱚ ᱱᱟᱜ ᱚᱱᱟ ᱠᱚᱫᱚ, ᱦᱮᱸ ᱥᱮ? ᱟᱨ ᱢᱤᱫᱴᱟᱝ ᱠᱩᱠᱞᱤ ᱛᱟᱦᱮᱱ ᱠᱟᱱᱟ, ᱟᱵᱚᱣᱟᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫ, ᱚᱱᱟ ᱫᱚ ᱪᱮᱫ ᱧᱮᱞ ᱠᱟᱛᱮ ᱵᱚ ᱯᱟᱨᱟᱵᱚᱜᱼᱟ, ᱚᱱᱟ ᱞᱟᱹᱭ ᱠᱮᱭᱟ ᱵᱚ? ᱱᱤᱦᱟᱹᱛᱤ ᱱᱟᱜ ᱯᱮ ᱵᱟᱲᱟᱭ ᱧᱚᱜ ᱠᱟᱜ ᱜᱮᱭᱟ᱾ ᱧᱮᱞ ᱠᱟᱛᱮ ᱜᱮᱵᱚᱱ ᱯᱟᱨᱟᱵᱚᱜᱼᱟ᱾ ᱡᱮ ᱟᱢᱵᱟᱵᱟᱹᱥᱭᱟᱹ ᱠᱩᱱᱟᱹᱢᱤ ᱧᱮᱞᱟᱵᱚᱱ ᱪᱟᱸᱫᱚ, ᱚᱱᱟ ᱦᱤᱥᱟᱹᱵ ᱛᱮ ᱯᱟᱨᱟᱵᱚᱜᱼᱟ᱾ ᱟᱨ ᱪᱮᱫ ᱞᱮᱠᱟ ᱢᱮᱱ ᱠᱮᱜᱼᱟ, ᱴᱷᱤᱠ ᱜᱮᱥᱮ? ᱦᱚᱸ, ᱴᱷᱤᱠ ᱜᱮᱭᱟ᱾ ᱴᱷᱤᱠ ᱜᱮᱥᱮ? ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ ᱛᱮᱞᱟ ᱠᱚ ᱱᱟᱜ ᱠᱚ ᱮᱢ ᱨᱩᱣᱟᱹᱲᱮᱜᱼᱟ᱾ ᱟᱵᱚᱣᱟᱜ ᱡᱟᱦᱟᱸ ᱢᱮᱱᱟᱜ ᱟᱠᱟᱫ ᱦᱮᱸ ᱥᱮ, ᱠᱩᱠᱞᱤ ᱤᱫᱤ ᱠᱟᱛᱮ ᱚᱱᱟ ᱠᱚ ᱱᱟᱜ ᱟᱹᱰᱤ ᱱᱟᱯᱟᱭ ᱠᱟᱱᱟ ᱦᱮᱸ ᱥᱮ᱾ ᱛᱚ ᱟᱨ ᱢᱤᱫᱴᱟᱝ ᱠᱩᱠᱞᱤ ᱱᱟᱜ ᱛᱟᱦᱮᱱ ᱠᱟᱱᱟ, ᱟᱵᱚᱣᱟᱜ ᱚᱱᱟ ᱥᱟᱶᱛᱟ ᱨᱮᱱᱟᱜ ᱠᱟᱱ ᱜᱮᱭᱟ, ᱡᱟᱦᱟᱸ ᱛᱤᱱᱟᱹᱜ ᱜᱮ ᱱᱟᱜ ᱞᱤᱧ ᱠᱩᱞᱤᱭᱮᱫ ᱯᱮᱭᱟ, ᱚᱱᱟ ᱡᱚᱛᱚ ᱟᱵᱚᱣᱟᱜ ᱥᱟᱶᱛᱟ ᱨᱮᱱᱟᱜ ᱠᱟᱱ ᱜᱮᱭᱟ ᱦᱮᱸ ᱥᱮ᱾ ᱛᱚ ᱡᱟᱦᱟᱸ ᱢᱤᱫᱴᱟᱝ ᱢᱮᱱᱟᱜ ᱟᱠᱟᱫ, ᱡᱟᱦᱟᱸ ᱵᱟᱯᱞᱟ ᱨᱤᱞᱮᱴᱮᱰ ᱜᱮ ᱯᱟᱞᱮᱱᱚᱜ ᱢᱤᱫᱴᱟᱝ ᱢᱮᱱᱟᱜ ᱟᱠᱟᱫ, ᱚᱱᱟ ᱡᱟᱦᱟᱸ ᱢᱤᱫᱴᱟᱝ ᱯᱟᱛᱲᱟ ᱨᱟᱵᱩᱲ ᱱᱟᱦᱟᱜ ᱵᱚ ᱢᱮᱱᱟ, ᱚᱱᱟ ᱫᱚ ᱚᱠᱚᱭ ᱱᱟᱦᱟᱜ ᱵᱚ ᱢᱮᱛᱟᱣ ᱠᱟᱱᱟ ᱚᱱᱟ ᱫᱚ? ᱚᱱᱟ ᱫᱚ ᱥᱟᱶᱛᱮ ᱡᱟᱦᱟᱸᱭ ᱪᱟᱞᱟᱜᱼᱟᱭ, ᱦᱚᱲ᱾ ᱦᱮᱸ? ᱥᱟᱶᱛᱮ ᱡᱟᱦᱟᱸᱭ ᱪᱟᱞᱟᱜᱼᱟᱭ, ᱩᱱᱤ ᱦᱚᱲ᱾ ᱢᱟᱱᱮ ᱡᱮᱛᱮ ᱵᱮᱲᱟ ᱱᱟᱦᱟᱜ ᱵᱚᱱ ᱟᱹᱜᱩ ᱠᱤᱱᱟ ᱱᱟᱦᱟᱜ ᱡᱟᱱᱟᱢ ᱚᱲᱟᱜ ᱱᱟᱦᱟᱜ, ᱯᱟᱸᱡᱟ ᱴᱷᱮᱠᱟ ᱠᱟᱛᱮ ᱡᱟᱦᱟᱱᱟᱜ ᱥᱟᱶᱛᱮ ᱦᱮᱡ ᱠᱟᱭ, ᱚᱱᱟ ᱫᱚ ᱯᱟᱛᱲᱟ ᱨᱟᱵᱩᱲ ᱦᱩᱭᱩᱜᱼᱟ᱾ ᱟᱪᱪᱷᱟ, ᱱᱚᱜᱼᱚ ᱱᱚᱝᱠᱟ ᱫᱚ ᱡᱚᱛᱚ ᱱᱟᱦᱟᱜ ᱠᱚ ᱵᱟᱲᱟᱭ ᱟᱠᱟᱫᱼᱟ, ᱡᱚᱠᱷᱚᱱ ᱱᱚᱰᱮ ᱵᱟᱯᱞᱟ ᱦᱩᱭᱩᱜᱼᱟ ᱱᱚᱣᱟ ᱟᱹᱛᱩ ᱨᱮ, ᱱᱚᱣᱟ ᱥᱟᱠᱟᱢ ᱵᱟᱹᱦᱩ ᱡᱟᱶᱟᱭ ᱵᱟᱯᱞᱟ ᱦᱤᱥᱟᱹᱵ ᱨᱮ, ᱵᱟᱯᱞᱟ ᱠᱟᱱᱟ, ᱢᱟᱱᱮ ᱟᱵᱚᱣᱟᱜ ᱥᱟᱶᱛᱟ ᱨᱮᱱᱟᱜ ᱵᱟᱯᱞᱟ ᱠᱟᱱ ᱜᱮᱭᱟ, ᱚᱱᱟ ᱦᱚᱸ ᱡᱚᱠᱷᱚᱱ ᱚᱱᱟ ᱜᱤᱫᱽᱨᱟᱹ ᱡᱚᱦᱚᱜ ᱠᱷᱚᱱᱟᱜ ᱚᱱᱟ ᱠᱚᱫᱚ ᱱᱟᱜ ᱛᱤᱱᱟᱹᱜ ᱦᱚᱲ ᱠᱚᱪᱚ ᱱᱟᱜ ᱵᱚᱱ ᱧᱮᱞ ᱵᱟᱲᱟ ᱟᱠᱟᱫ ᱜᱮᱭᱟ, ᱪᱮ ᱚᱱᱟ ᱥᱟᱠᱟᱢ ᱵᱟᱹᱦᱩ ᱡᱟᱶᱟᱭ ᱵᱟᱯᱞᱟ ᱠᱚᱫᱚ ᱱᱟᱜ ᱧᱮᱞ ᱵᱟᱲᱟ ᱟᱠᱟᱫ ᱜᱮᱭᱟ, ᱪᱮ ᱜᱤᱫᱽᱨᱟᱹ ᱡᱚᱦᱚᱜ ᱠᱚ ᱤᱭᱟᱹ ᱡᱚᱦᱚᱜ ᱠᱚ ᱪᱮ? ᱦᱮᱸ? ᱦᱳᱭ, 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 ᱚᱱᱟ ᱮᱱᱮᱡ ᱡᱚᱝ ᱡᱚᱦᱚᱜ, ᱦᱳᱭ, ᱦᱳᱭ᱾ ᱦᱳᱭ᱾ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱠᱟᱱᱟ, ᱢᱟᱱᱮ ᱛᱮᱞᱟ ᱠᱚᱫᱚ ᱱᱟᱜ ᱠᱚ ᱮᱢ ᱠᱮᱫ ᱜᱮᱭᱟ, ᱦᱮᱸ ᱥᱮ? ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱨᱟᱹᱥᱠᱟᱹ ᱵᱩᱡᱷᱟᱹᱣᱮᱱᱟ ᱱᱩᱠᱩ ᱥᱟᱶ ᱜᱟᱯᱟᱞ ᱢᱟᱨᱟᱣ ᱠᱟᱛᱮ, ᱱᱚᱜᱼᱚ ᱱᱚᱝᱠᱟ ᱟᱵᱚ ᱞᱟᱹᱜᱤᱫ ᱱᱚᱜᱼᱚ ᱱᱚᱝᱠᱟ ᱢᱤᱫ ᱵᱟᱨ ᱯᱚᱫ ᱱᱟᱜ ᱠᱚ ᱞᱟᱹᱭ ᱵᱟᱲᱟ ᱠᱮᱜᱼᱟ᱾ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱴᱷᱤᱠ ᱜᱮᱭᱟ, ᱱᱚᱜᱼᱚ ᱱᱚᱝᱠᱟ ᱞᱟᱹᱭ ᱵᱟᱲᱟ ᱠᱮᱜᱼᱟ ᱱᱟᱜ ᱯᱮ, ᱟᱹᱞᱤᱧ ᱯᱟᱦᱴᱟ ᱥᱮᱫ ᱠᱷᱚᱱ ᱥᱟᱨᱦᱟᱣ ᱜᱮ᱾ ᱛᱚ ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱡᱚᱢ ᱧᱩ ᱠᱚᱢᱟ ᱱᱟᱜ ᱦᱩᱭ ᱥᱟᱹᱛ ᱮᱱᱟ, ᱦᱮᱸ ᱥᱮ? ᱛᱚ ᱱᱚᱛᱮ ᱨᱮ ᱟᱨᱦᱚᱸ ᱚᱱᱠᱟ ᱜᱮ ᱢᱮᱱᱟᱜ ᱠᱚᱣᱟ, ᱱᱩᱠᱩ ᱯᱮᱲᱟ ᱦᱚᱲ ᱠᱚ ᱜᱟᱯᱟᱞ ᱢᱟᱨᱟᱣ ᱧᱚᱜᱚᱜᱼᱟ ᱵᱚ, ᱦᱮᱸ ᱥᱮ? ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱞᱮᱠᱟ ᱱᱚᱰᱮ ᱦᱮᱡ ᱠᱟᱛᱮ ᱡᱚᱢ ᱧᱩ ᱠᱚ ᱚᱠᱟ ᱞᱮᱠᱟ ᱦᱩᱭ ᱥᱟᱹᱛ ᱮᱱᱟ, ᱚᱠᱟ ᱞᱮᱠᱟ ᱨᱟᱹᱥᱠᱟᱹ ᱨᱟᱹᱥᱠᱟᱹ ᱱᱟᱦᱟᱜ ᱵᱩᱡᱷᱟᱹᱣ ᱮᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱦᱤᱞᱠᱤᱪᱩᱣᱟᱹ᱾ ᱚᱱᱟ ᱫᱚ ᱚᱠᱟ ᱥᱮᱫ? ᱵᱤᱡᱮᱛᱟᱲᱟ ᱵᱞᱚᱠ᱾ ᱵᱤᱡᱮᱛᱟᱲᱟ ᱵᱞᱚᱠ, ᱢᱟᱱᱮ ᱥᱩᱨ ᱜᱮ ᱦᱟᱸᱜ ᱱᱚᱰᱮ ᱠᱷᱚᱱ ᱫᱚ᱾ ᱦᱳᱭ᱾ ᱟᱹᱵᱤᱱ ᱫᱚ? ᱟᱹᱞᱤᱧ ᱫᱚ ᱴᱤᱠᱚᱨᱯᱟᱲᱟ᱾ ᱟᱪᱪᱷᱟ, ᱴᱤᱠᱚᱨᱯᱟᱲᱟ᱾ ᱟᱢ? ᱴᱤᱠᱚᱨᱯᱟᱲᱟ᱾ ᱟᱪᱪᱷᱟ, ᱛᱚ ᱱᱚᱰᱮ ᱫᱚ ᱚᱠᱟ ᱞᱮᱠᱟ ᱯᱮᱲᱟ ᱟᱹᱵᱤᱱ ᱫᱚ ᱱᱟᱦᱟᱜ? ᱟᱞᱮ ᱚᱲᱟᱜ ᱦᱚᱲ ᱜᱮ ᱱᱚᱰᱮ ᱫᱚ᱾ ᱟᱪᱪᱷᱟ, ᱟᱯᱮ ᱜᱩᱥᱴᱤ? ᱦᱳᱭ᱾ ᱟᱹᱵᱤᱱ ᱫᱚ? ᱢᱟᱢᱟ ᱚᱲᱟᱜ ᱠᱟᱱᱟ᱾ ᱟᱪᱪᱷᱟ, ᱟᱨ ᱱᱚᱜᱼᱚ ᱱᱚᱝᱠᱟ ᱱᱚᱰᱮ ᱱᱟᱦᱟᱜ ᱵᱚ ᱦᱮᱡ ᱟᱠᱟᱱᱟ ᱡᱤᱞ ᱡᱚᱢ᱾ ᱛᱚ ᱱᱚᱰᱮ ᱫᱚ ᱪᱮᱫ ᱡᱤᱞ ᱱᱟᱦᱟᱜ ᱵᱚ ᱡᱚᱢ ᱠᱮᱜᱼᱟ? ᱢᱟᱱᱮ ᱪᱮᱫ ᱡᱤᱞ ᱱᱟᱦᱟᱜ ᱵᱚ ᱡᱚᱢ ᱠᱮᱜᱼᱟ? ᱢᱟᱱᱮ ᱪᱮᱫ ᱥᱤᱨᱯᱟᱹ ᱨᱮᱱᱟᱜ? ᱚᱱᱟ ᱱᱟᱦᱟᱜ ᱵᱚ ᱞᱟᱹᱭ ᱠᱮᱭᱟ? ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱟᱹᱵᱤᱱ ᱫᱚ? ᱟᱹᱞᱤᱧ ᱦᱚᱸ ᱵᱟᱝᱜᱮ᱾ ᱵᱟᱹᱵᱤᱱ ᱞᱟᱹᱭ ᱠᱮᱭᱟ? ᱵᱟᱝ᱾ ᱟᱪᱪᱷᱟ, ᱡᱟᱦᱟᱱᱟᱜ ᱵᱚ ᱡᱚᱢ ᱠᱮᱜᱼᱟ, ᱦᱮᱸ ᱥᱮ, ᱚᱱᱟᱜᱮ ᱟᱹᱰᱤ ᱱᱟᱯᱟᱭ ᱠᱟᱛᱷᱟ, ᱦᱮᱸ ᱥᱮ᱾ ᱛᱚ ᱪᱮᱫ ᱞᱮᱠᱟ ᱡᱤᱞ ᱠᱚ ᱱᱟᱦᱟᱜ ᱠᱚ ᱮᱢᱟᱫ ᱵᱚᱱᱟ? ᱡᱤᱞ ᱠᱚ ᱵᱮᱥ ᱴᱷᱤᱠ ᱴᱷᱟᱠ ᱜᱮᱭᱟ᱾ ᱯᱩᱨᱟᱹ ᱴᱷᱤᱠ ᱴᱷᱟᱠ ᱜᱮ? ᱯᱩᱨᱟᱹ ᱰᱷᱮᱨ ᱢᱟᱱᱮ ᱠᱩᱴᱤ ᱠᱩᱴᱤ ᱪᱮ ᱡᱟᱝ ᱡᱤᱞ ᱚᱠᱟ ᱞᱮᱠᱟ ᱢᱮᱥᱟ ᱡᱟᱝ ᱡᱤᱞ ᱢᱮᱥᱟ ᱠᱟᱛᱮ ᱜᱮ᱾ ᱢᱮᱥᱟ ᱠᱟᱛᱮ ᱜᱮ? ᱥᱩᱢᱩᱝ ᱫᱚ ᱵᱟᱭ ᱛᱟᱦᱮᱱᱟ᱾ ᱟᱪᱪᱷᱟ, ᱛᱚ ᱫᱤᱥᱚᱢ ᱦᱚᱲ ᱠᱚ ᱧᱮᱞ ᱠᱟᱛᱮ ᱪᱮᱫ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ, ᱚᱱᱟ ᱠᱚ ᱠᱟᱹᱴᱤᱡ? ᱨᱟᱹᱥᱠᱟᱹ ᱜᱮ ᱵᱩᱡᱷᱟᱹᱜ ᱠᱟᱱᱟ, ᱡᱮᱦᱮᱛᱩ ᱟᱵᱚᱨᱮᱱ ᱦᱚᱲᱟᱜ ᱢᱟᱱᱮ ᱱᱚᱰᱮ ᱠᱚ ᱡᱟᱣᱨᱟ ᱟᱠᱟᱱᱟ ᱡᱚᱛᱚ ᱦᱚᱲ ᱢᱤᱫ ᱴᱷᱮᱱ, ᱡᱚᱛᱚ ᱦᱚᱲ ᱥᱟᱞᱟᱜ ᱧᱮᱯᱮᱞ ᱦᱩᱭᱱᱟ, ᱚᱱᱟᱜᱮ ᱢᱟᱨᱟᱝ ᱠᱟᱛᱷᱟ᱾ ᱟᱨ ᱡᱚᱛᱚ ᱦᱚᱲ ᱢᱟᱱᱮ ᱠᱩᱥᱤ ᱨᱟᱹᱥᱠᱟᱹ ᱨᱮᱵᱚᱱ ᱧᱮᱞ ᱫᱟᱲᱮᱭᱟᱠᱚ ᱠᱟᱱᱟ᱾ ᱦᱳᱭ, ᱦᱳᱭ, ᱱᱚᱜᱼᱚ ᱱᱚᱝᱠᱟ ᱢᱟᱱᱮ ᱟᱹᱰᱤ ᱜᱟᱱ ᱫᱤᱥᱚᱢ ᱦᱚᱲ ᱥᱟᱞᱟᱜ ᱱᱟᱦᱟᱜ ᱵᱚ ᱧᱮᱯᱮᱞᱮᱱᱟ ᱵᱚ, ᱚᱱᱟ ᱠᱷᱚᱱᱟᱜ ᱵᱟᱹᱲᱛᱤ ᱨᱟᱹᱥᱠᱟᱹ ᱢᱟ ᱱᱟᱦᱟᱜ ᱵᱟᱹᱪᱩᱜ ᱟᱠᱟᱫᱼᱟ᱾ ᱛᱚ ᱪᱮᱫ ᱠᱚ ᱱᱟᱦᱟᱜ ᱵᱚ ᱪᱮᱠᱟᱭᱟ, ᱥᱮ ᱱᱚᱝᱠᱟ ᱜᱮ ᱚᱲᱟᱜ ᱠᱚᱨᱮ ᱱᱟᱦᱟᱜ ᱢᱮᱱᱟᱜ ᱧᱚᱜ ᱟᱠᱟᱫ ᱵᱚᱱᱟ? ᱟᱹᱞᱤᱧ ᱫᱚ ᱚᱱᱠᱟ ᱫᱚ ᱚᱲᱟᱜ ᱨᱮᱜᱮ, ᱱᱚᱰᱮ ᱫᱚ ᱵᱟᱹᱞᱤᱧ ᱛᱟᱦᱮᱱ ᱠᱟᱱᱟ, ᱵᱷᱩᱵᱽᱱᱮᱥᱚᱨ ᱨᱮᱞᱤᱧ ᱟᱪᱪᱷᱟ, ᱢᱟᱱᱮ ᱯᱟᱲᱦᱟᱣ ᱠᱚᱫᱚ ᱱᱟᱦᱟᱜ ᱠᱚᱢᱯᱞᱤᱴ ᱟᱠᱟᱱᱟ᱾ ᱠᱚᱢᱯᱞᱤᱴ ᱟᱠᱟᱱᱟ ᱥᱮ? ᱟᱹᱵᱤᱱ ᱫᱚ? ᱟᱹᱞᱤᱧ ᱫᱚ ᱯᱟᱲᱦᱟᱜ ᱠᱟᱱ ᱜᱮᱭᱟᱞᱤᱧ᱾ ᱟᱪᱪᱷᱟ, ᱛᱤᱱᱟᱹᱜ ᱨᱮ? ᱚᱱᱠᱟ ᱫᱚ ᱪᱮᱫ ᱤᱧ ᱞᱟᱹᱭᱟ? ᱛᱤᱱᱟᱹᱜ ᱨᱮ? ᱯᱞᱟᱥ 2᱾ ᱦᱮᱸ᱾ ᱟᱪᱪᱷᱟ, ᱛᱚ ᱟᱵᱚᱣᱟᱜ ᱢᱤᱫᱴᱮᱱ ᱚᱱᱠᱟ ᱜᱮ ᱢᱮᱱᱟᱜ ᱟᱠᱟᱫ ᱚᱞ ᱯᱟᱲᱦᱟᱣ, ᱚᱞ ᱪᱤᱠᱤ, ᱚᱱᱟ ᱵᱤᱱ ᱵᱟᱲᱟᱭ ᱟᱠᱟᱫ ᱪᱮ ᱵᱟᱝᱜᱮ? ᱵᱟᱲᱟᱭ ᱟᱠᱟᱫ ᱞᱤᱧ, ᱟᱫᱚ ᱡᱮᱦᱮᱛᱩ ᱚᱱᱟ ᱫᱚ ᱯᱨᱮᱠᱴᱤᱥ ᱫᱚᱨᱠᱟᱨ ᱜᱮᱭᱟ, ᱡᱟᱦᱟᱸ ᱢᱟᱲᱟᱝ ᱞᱤᱧ ᱪᱮᱫ ᱵᱟᱲᱟ ᱟᱠᱟᱫᱼᱟ, ᱤᱱᱟᱹᱜᱮ ᱱᱟᱥᱮ ᱱᱟᱥᱮ ᱞᱤᱧ ᱩᱭᱦᱟᱹᱨ ᱟᱠᱟᱫᱟ᱾ ᱱᱤᱡᱮ ᱛᱮᱜᱮ ᱱᱟᱦᱟᱜ ᱵᱤᱱ ᱪᱮᱫ ᱟᱠᱟᱱᱟ? ᱦᱳᱭ, ᱪᱮᱫ ᱵᱟᱲᱟ ᱞᱮᱫᱼᱟ ᱞᱤᱧ᱾ ᱟᱫᱚ ᱱᱤᱛᱚᱜ ᱡᱮᱦᱮᱛᱩ ᱯᱨᱮᱠᱴᱤᱥ ᱚᱱᱟ ᱵᱟᱭ ᱛᱟᱦᱮᱱ ᱠᱷᱟᱱ ᱢᱟ ᱡᱟᱦᱟᱱ ᱡᱤᱱᱤᱥ ᱜᱮᱵᱤᱱ ᱦᱤᱲᱤᱧ ᱜᱮᱭᱟ᱾ ᱦᱳᱭ, ᱦᱳᱭ᱾ ᱛᱚ ᱚᱱᱠᱟ ᱞᱮᱠᱟ ᱱᱤᱛᱚᱜ ᱟᱹᱞᱤᱧ ᱥᱟᱞᱟᱜ ᱦᱩᱭᱩᱜ ᱠᱟᱱᱟ ᱟᱨ᱾ ᱟᱪᱪᱷᱟ, ᱛᱚ ᱟᱹᱵᱤᱱ ᱫᱚ ᱵᱟᱲᱟᱭ ᱵᱤᱱ ᱚᱞ ᱪᱤᱠᱤ? ᱵᱟᱝ ᱜᱮ᱾ ᱟᱢ ᱫᱚ? ᱵᱟᱝ ᱜᱮ᱾ ᱛᱚ ᱪᱮᱫᱚᱜ ᱵᱤᱱ ᱟᱹᱵᱤᱱ ᱦᱚᱸ, ᱱᱤᱦᱟᱹᱛᱤ ᱚᱱᱟ ᱪᱮᱫ ᱫᱚᱨᱠᱟᱨ ᱠᱟᱱ ᱜᱮᱭᱟ᱾ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ, ᱡᱟᱦᱟᱸ ᱞᱮᱠᱟ ᱟᱵᱚ ᱫᱷᱟᱹᱨᱛᱤ ᱠᱚ ᱪᱮᱫ ᱞᱮᱠᱟ ᱥᱤᱨᱡᱚᱱ ᱟᱠᱟᱱᱟ, ᱟᱨ ᱵᱟᱝ ᱢᱤᱫ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ ᱢᱮᱱᱟᱜ ᱟᱠᱟᱫ, ᱟᱪᱟᱨ ᱵᱤᱪᱟᱹᱨ, ᱵᱟᱦᱟ, ᱢᱟᱱᱮ ᱵᱟᱯᱞᱟ ᱠᱚ ᱮᱢᱟᱱ ᱛᱮᱢᱟᱱ ᱟᱢᱟᱜ ᱢᱟᱱᱮ ᱥᱟᱶᱛᱟ ᱨᱮᱱᱟᱜ ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ, ᱦᱮᱸ ᱥᱮ᱾ ᱟᱨ ᱥᱟᱨᱦᱟᱣ ᱠᱤᱱᱟ ᱵᱚ ᱱᱩᱠᱤᱱ, ᱡᱟᱦᱳ ᱟᱹᱠᱤᱱ ᱛᱮᱜᱮ ᱱᱟᱜ ᱠᱤᱱ ᱪᱮᱫ ᱟᱠᱟᱱᱟ ᱚᱞᱪᱤᱠᱤ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱵᱚ ᱯᱟᱦᱴᱟ ᱥᱮᱫ ᱠᱷᱚᱱ, ᱦᱮᱸ ᱥᱮ᱾ ᱡᱚᱠᱷᱚᱱ ᱟᱯᱮ ᱦᱚᱸ ᱱᱟᱜ ᱟᱵᱚ ᱦᱚᱲ ᱦᱚᱯᱚᱱ ᱠᱟᱱ ᱜᱮᱭᱟ ᱵᱚ, ᱛᱚ ᱠᱤᱪᱷᱩ ᱜᱟᱱ ᱠᱩᱠᱞᱤ ᱱᱟᱜ ᱢᱤᱫ ᱵᱟᱨᱭᱟ ᱱᱟᱜ ᱞᱤᱧ ᱫᱚᱦᱚᱭᱮᱫᱼᱟ ᱟᱯᱮ ᱴᱷᱮᱱ, ᱚᱱᱟ ᱱᱟᱜ ᱛᱮᱞᱟ ᱮᱢ ᱨᱩᱣᱟᱹᱲ ᱧᱚᱜ ᱢᱟ, ᱦᱮᱸ ᱥᱮ᱾ ᱛᱚ ᱯᱩᱭᱞᱩ ᱠᱩᱠᱞᱤ ᱫᱚ ᱦᱩᱭᱩᱜ ᱠᱟᱱᱟ, ᱜᱤᱫᱽᱨᱟᱹ ᱠᱚᱣᱟᱜ ᱮᱛᱚᱦᱚᱵ ᱚᱠᱟ ᱰᱟᱴᱟ ᱚᱢᱚᱱ ᱞᱮᱱᱠᱷᱟᱱ ᱥᱮᱛᱟ ᱰᱟᱴᱟ ᱱᱟᱜ ᱵᱚ ᱢᱮᱱᱮᱜᱼᱟ? ᱪᱮᱛᱟᱱᱟᱜ᱾ ᱟᱹᱵᱤᱱ ᱫᱚ? ᱪᱮᱛᱟᱱᱟᱜ ᱜᱮ᱾ ᱪᱮᱛᱟᱱᱟᱜ ᱜᱮ ᱪᱮ? ᱦᱮᱸ᱾ ᱥᱟᱹᱨᱤ ᱛᱮᱜᱮ ᱛᱚ? ᱦᱮᱸ᱾ ᱚ, ᱦᱳᱭ, ᱢᱟ ᱵᱟᱠᱷᱟᱱ, ᱦᱮᱸ ᱥᱮ᱾ ᱟᱪᱪᱷᱟ, ᱛᱚ ᱟᱨ ᱢᱤᱫᱴᱟᱝ ᱠᱩᱠᱞᱤ ᱛᱟᱦᱮᱱ ᱠᱟᱱᱟ, ᱦᱮᱸ ᱥᱮ, ᱡᱟᱦᱟᱸ ᱵᱩᱠ, ᱵᱩᱦᱤ, ᱟᱵᱚ ᱥᱟᱱᱛᱟᱲ ᱛᱮᱫᱚ ᱪᱮᱫ ᱱᱟᱦᱟᱜ ᱵᱚ ᱢᱮᱱᱮᱫᱼᱟ, ᱚᱱᱟ ᱞᱟᱹᱭ ᱠᱮᱭᱟ ᱵᱚᱱ? ᱵᱟᱹᱞᱤᱧ ᱞᱟᱹᱭ ᱠᱮᱭᱟ᱾ ᱟᱹᱵᱤᱱ? ᱵᱟᱝ ᱜᱮ᱾ ᱢᱤᱫᱴᱟᱝ ᱚᱱᱟ ᱵᱩᱠ, ᱵᱩᱦᱤ, ᱚᱱᱟ ᱢᱟ ᱵᱩᱠ ᱢᱟ ᱤᱝᱞᱤᱥ ᱛᱮ ᱥᱮ, ᱵᱩᱦᱤ ᱫᱚ ᱩᱲᱤᱭᱟ ᱛᱮ, ᱟᱵᱚ ᱥᱟᱱᱛᱟᱲ ᱛᱮᱦᱚᱸ ᱢᱮᱱᱟᱜ ᱟᱠᱟᱫᱼᱟ ᱥᱮ? ᱥᱟᱭᱮᱫ ᱯᱚᱛᱚᱵ᱾ ᱵᱟᱹᱞᱤᱧ ᱵᱟᱰᱟᱭᱟ ᱟᱹᱞᱤᱧ᱾ ᱴᱷᱤᱠ ᱜᱮᱭᱟ, ᱟᱹᱰᱤ ᱨᱟᱭᱤᱴ ᱮᱱᱥᱟᱨ ᱠᱤᱱ ᱞᱟᱹᱭ ᱠᱮᱜᱼᱟ, ᱥᱟᱨᱦᱟᱣ ᱠᱤᱱᱟ ᱵᱚ, ᱢᱟᱱᱮ ᱯᱚᱛᱚᱵ ᱦᱟᱸᱜ ᱠᱤᱱ ᱞᱟᱹᱭ ᱠᱮᱜᱼᱟ, ᱦᱮᱸ ᱥᱮ᱾ ᱛᱚ ᱟᱨ ᱢᱤᱫᱴᱟᱝ ᱠᱩᱠᱞᱤ ᱱᱟᱜ ᱛᱟᱦᱮᱱ ᱠᱟᱱᱟ, ᱦᱮᱸ ᱥᱮ, ᱟᱠᱚ ᱴᱷᱮᱱ, ᱢᱟᱱᱮ ᱢᱤᱫᱴᱟᱝ, ᱟᱸᱡᱚᱢ ᱵᱟᱲᱟ ᱠᱟᱜᱼᱟ ᱯᱮ ᱥᱟᱠᱟᱢ ᱚᱲᱮᱡ? ᱦᱮᱸ᱾ ᱚᱱᱟ ᱫᱚ ᱪᱮᱫ ᱠᱟᱱᱟ? ᱥᱟᱠᱟᱢ ᱚᱲᱮᱡ ᱫᱚ ᱡᱮᱛᱮ ᱵᱟᱲᱮ ᱵᱟᱯᱞᱟ ᱠᱚᱜᱼᱟ, ᱚᱱᱟ ᱯᱚᱨᱮ ᱵᱟᱯᱟᱜᱚᱜᱼᱟ ᱠᱤᱱ ᱵᱟᱨ ᱦᱚᱲ, ᱛᱚ ᱩᱱᱠᱤᱱᱟᱜ ᱵᱤᱪ ᱨᱮ ᱢᱤᱫᱴᱤᱡ ᱥᱟᱠᱟᱢ ᱚᱲᱮᱡ ᱠᱚᱨᱟᱣ ᱠᱟᱛᱮ ᱪᱷᱤᱸᱰᱟᱹᱣ ᱟᱠᱚ ᱡᱟᱦᱟᱸ ᱵᱟᱯᱟᱜ ᱠᱤᱱᱟ ᱠᱚ᱾ ᱩᱱᱟᱹᱜ ᱴᱷᱟᱹᱣᱠᱟᱹ ᱫᱚ ᱵᱟᱹᱞᱤᱧ ᱵᱟᱲᱟᱭᱟ, ᱵᱟᱴ ᱤᱱᱟᱹᱜ ᱞᱤᱧ ᱵᱟᱲᱟᱭ, ᱧᱮᱞ ᱟᱠᱟᱫᱟ᱾ ᱟᱹᱵᱤᱱ ᱫᱚ ᱵᱟᱰᱟᱭ ᱠᱟᱜ ᱵᱤᱱ? ᱵᱟᱝ ᱛᱚ, ᱟᱹᱰᱤ ᱱᱟᱯᱟᱭ ᱱᱟᱜ ᱠᱤᱱ ᱞᱟᱹᱭ ᱠᱮᱜᱼᱟ ᱛᱟᱵᱚᱱ, ᱦᱮᱸ ᱥᱮ, ᱱᱩᱠᱤᱱ ᱯᱮᱲᱟ ᱦᱚᱲ, ᱢᱟᱱᱮ ᱡᱟᱦᱟᱸ ᱛᱤᱱᱟᱹᱜ ᱜᱟᱱ ᱠᱩᱠᱞᱤ ᱱᱟᱦᱟᱜ ᱵᱚ ᱫᱚᱦᱚ ᱞᱟᱜᱼᱟ, ᱚᱱᱟ ᱨᱮᱱᱟᱜ ᱟᱹᱰᱤ ᱱᱟᱯᱟᱭ ᱜᱮ, ᱦᱮᱸ ᱥᱮ᱾ ᱛᱚ ᱟᱨ ᱢᱤᱫᱴᱟᱝ ᱠᱩᱠᱞᱤ ᱱᱟᱦᱟᱜ ᱟᱹᱠᱤᱱ ᱴᱷᱮᱱ ᱛᱟᱦᱮᱱ ᱠᱟᱱᱟ ᱡᱮ ᱟᱵᱚᱣᱟᱜ ᱮᱛᱚᱦᱚᱵ ᱵᱚᱸᱜᱟ ᱵᱤᱱ ᱞᱟᱹᱭ ᱠᱮᱭᱟ ᱚᱠᱟ ᱠᱟᱱᱟ? ᱢᱟᱱᱮ ᱟᱵᱚᱣᱟᱜ ᱢᱤᱫᱴᱟᱝ ᱢᱮᱱᱟᱜ ᱟᱠᱟᱫ, ᱡᱟᱦᱟᱸ ᱞᱮᱠᱟ ᱩᱲᱤᱭᱟᱹ ᱠᱚᱛᱮ ᱦᱳᱭ ᱤᱭᱟᱹ ᱠᱚᱛᱮ ᱱᱟᱦᱟᱜ ᱡᱟᱱᱩᱣᱟᱨᱤ ᱯᱷᱮᱵᱽᱨᱩᱣᱟᱨᱤ ᱢᱮᱱᱟᱜ ᱟᱠᱟᱫᱼᱟ, ᱤᱝᱞᱤᱥ ᱠᱚᱛᱮ ᱦᱚᱸ ᱚᱱᱠᱟ ᱜᱮ, ᱟᱵᱚᱣᱟᱜ ᱛᱮᱦᱚᱸ ᱢᱟᱱᱮ ᱢᱮᱱᱟᱜ ᱧᱚᱜ ᱟᱠᱟᱫᱼᱟ᱾ ᱦᱳᱭ, ᱠᱟᱹᱴᱤᱡ ᱱᱟᱜ ᱵᱤᱱ ᱵᱟᱲᱟᱭ ᱧᱚᱜ ᱟᱠᱟᱫ ᱠᱷᱟᱱ ᱛᱮᱞᱟ ᱮᱢ ᱧᱚᱜ ᱵᱤᱱ᱾ ᱵᱟᱹᱞᱤᱧ ᱩᱭᱦᱟᱹᱨᱮᱫᱼᱟ᱾ ᱟᱪᱪᱷᱟ, ᱛᱚ ᱴᱷᱤᱠ ᱟᱪᱷᱮ, ᱪᱮᱫ ᱦᱚᱸ ᱵᱟᱝ ᱠᱟᱱᱟ, ᱞᱟᱹᱯᱟᱹᱭᱟᱵᱚ ᱱᱚᱣᱟ ᱠᱚᱫᱚ, ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫ ᱵᱟᱲᱟᱭ ᱞᱮᱠᱟᱱᱟᱜ ᱡᱤᱱᱤᱥ ᱠᱚ, ᱱᱤᱦᱟᱹᱛ ᱚᱱᱟ ᱠᱚᱫᱚ ᱞᱟᱹᱯᱟᱹᱭ ᱮᱱᱟᱝ ᱟᱵᱚᱣᱟᱜ ᱵᱟᱵᱚ ᱟᱫᱟ᱾ ᱡᱟᱦᱟᱸ ᱛᱤᱱᱟᱹᱜ ᱜᱮ ᱡᱟᱦᱟᱸ ᱞᱮᱠᱟ ᱢᱤᱫᱴᱟᱝ ᱵᱩᱠ ᱵᱚᱦᱤ ᱱᱟᱜ ᱟᱵᱚ ᱛᱮ ᱱᱟᱜ ᱵᱤᱱ ᱞᱟᱹᱭ ᱠᱮᱜᱼᱟ, ᱯᱚᱛᱚᱵ, ᱱᱩᱠᱤᱱ ᱱᱟᱜ ᱵᱤᱴᱤ ᱛᱟᱹᱠᱤᱱ ᱚᱱᱟ ᱵᱟᱹᱠᱤᱱ ᱵᱟᱲᱟᱭ ᱟᱠᱟᱫᱼᱟ ᱥᱮ, ᱱᱤᱦᱟᱹᱛ ᱚᱱᱟ ᱫᱚ ᱱᱟᱜ ᱵᱚ ᱟᱫᱮᱜᱼᱟ ᱟᱵᱚ, ᱟᱵᱚᱣᱟᱜ ᱛᱮᱫᱚ ᱱᱤᱦᱟᱹᱛ ᱚᱱᱟ ᱫᱚ ᱵᱟᱲᱟᱭ ᱫᱚᱨᱠᱟᱨ ᱠᱟᱱ ᱜᱮᱭᱟ ᱥᱮ᱾ ᱦᱳᱭ, ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱚ ᱞᱟᱹᱭ ᱠᱮᱜᱼᱟ ᱛᱟᱵᱚᱱ ᱱᱩᱠᱩ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱟᱨ ᱛᱮᱦᱮᱧ ᱢᱟ ᱡᱟᱛᱨᱟ ᱚᱯᱮᱨᱟ ᱠᱚ ᱢᱮᱱᱟᱜᱼᱟ, ᱛᱚ ᱡᱟᱛᱨᱟ ᱚᱯᱮᱨᱟ ᱠᱚᱫᱚ ᱱᱟᱦᱟᱜ ᱵᱚ ᱧᱮᱞᱮᱜᱼᱟ ᱪᱮ ᱵᱟᱝ, ᱪᱮᱫᱟᱜ ᱥᱮ ᱱᱤᱭᱟᱹ ᱫᱷᱟᱣ ᱱᱚᱣᱟ 2025 ᱨᱤᱱᱤᱡ ᱟᱹᱰᱤ ᱧᱩᱛᱩᱢᱟᱱ ᱡᱟᱛᱨᱟ ᱯᱟᱹᱴᱤ ᱠᱟᱱᱟᱭ ᱟᱨ ᱟᱹᱰᱤ ᱧᱩᱛᱩᱢᱟᱱ ᱯᱚᱛᱚᱵ ᱜᱮ ᱱᱟᱦᱟᱜ ᱱᱚᱰᱮ ᱦᱩᱭᱩᱜ ᱠᱟᱱᱟ, ᱡᱟᱦᱟᱸ ᱪᱮ ᱡᱩᱨᱤ ᱛᱩᱧ ᱠᱚ ᱡᱟᱶᱟᱭ ᱠᱟᱱ 12 ᱵᱩᱨᱩ ᱯᱟᱨᱚᱢ ᱨᱮ, ᱚᱱᱟ ᱯᱚᱛᱚᱵ ᱜᱮ ᱪᱮ ᱦᱩᱭᱩᱜ ᱠᱟᱱᱟ᱾ ᱛᱚ ᱧᱮᱞ ᱟᱠᱟᱫ ᱵᱤᱱ ᱪᱮ ᱵᱟᱝ ᱜᱮ, ᱟᱨ ᱪᱮ ᱱᱚᱰᱮ ᱱᱟᱦᱟᱜ ᱵᱤᱱ ᱧᱮᱞᱟ? ᱱᱚᱰᱮ ᱞᱤᱧ ᱧᱮᱞᱟ, ᱵᱟᱹᱞᱤᱧ ᱧᱮᱞ ᱟᱠᱟᱫᱟ᱾ ᱵᱟᱹᱵᱤᱱ ᱧᱮᱞ ᱟᱠᱟᱫᱼᱟ? ᱟᱹᱰᱤ ᱱᱟᱯᱟᱭ ᱜᱮ ᱱᱚᱜᱼᱚ ᱱᱚᱝᱠᱟᱱᱟᱜ, ᱦᱮᱸ ᱥᱮ᱾ ᱛᱚ ᱟᱹᱞᱤᱧ ᱯᱟᱦᱴᱟ ᱥᱮᱫ ᱠᱷᱚᱱ ᱟᱨ ᱱᱚᱣᱟ ᱡᱟᱦᱟᱸ ᱱᱚᱣᱟ ᱢᱩᱸᱰᱟᱹ ᱠᱟᱹᱴᱷᱤ ᱨᱮᱱ ᱱᱩᱠᱩ ᱡᱟᱦᱟᱸ ᱠᱚᱲᱟ ᱠᱩᱲᱤ ᱠᱚ ᱦᱚᱛᱮ ᱛᱮ ᱡᱟᱦᱟᱸ ᱱᱚᱣᱟ ᱥᱤᱨᱯᱟᱹ ᱥᱳᱲᱮ ᱠᱚ ᱦᱩᱭ ᱥᱟᱹᱛ ᱦᱚᱪᱚᱭᱮᱫᱼᱟ, ᱢᱮᱱ ᱫᱚ ᱦᱟᱸᱜ ᱫᱤᱥᱚᱢ ᱦᱚᱲ ᱠᱷᱚᱱᱟᱜ ᱠᱚ ᱡᱚᱢ ᱦᱚᱪᱚᱭᱮᱫ ᱵᱚᱱᱟ, ᱟᱠᱚ ᱯᱟᱦᱴᱟ ᱥᱮᱫ ᱠᱷᱚᱱ ᱦᱚᱸ ᱟᱹᱰᱤ ᱟᱭᱢᱟ ᱥᱟᱨᱦᱟᱣ᱾ ᱛᱚ ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱴᱷᱤᱠ, ᱴᱷᱤᱠ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱱᱚᱣᱟ ᱢᱟᱨᱟᱝ ᱢᱩᱸᱰᱟᱹ ᱠᱟᱹᱴᱷᱤ ᱟᱹᱛᱩ ᱨᱮᱱᱟᱜ ᱡᱟᱦᱟᱸ ᱱᱚᱣᱟ ᱥᱤᱨᱯᱟᱹ ᱥᱳᱲᱮ ᱡᱚᱢ ᱟᱨ ᱵᱟᱝ ᱯᱨᱟᱭᱤᱡᱽ ᱡᱚᱢ ᱦᱚᱸ ᱱᱟᱜ ᱵᱚ ᱢᱮᱱᱮᱫᱼᱟ᱾ ᱟᱹᱰᱤ ᱱᱟᱯᱟᱭ, ᱟᱹᱰᱤ ᱵᱮᱥ ᱜᱮ ᱦᱩᱭ ᱥᱟᱹᱛ ᱮᱱᱟ᱾ ᱚᱱᱠᱟ ᱫᱚ ᱟᱹᱰᱤ ᱟᱬᱜᱟᱛ ᱠᱷᱚᱱ ᱜᱮ ᱱᱟᱜ ᱠᱚ ᱡᱚᱢ ᱧᱩ ᱦᱚᱪᱚᱭᱮᱫ ᱠᱚᱣᱟ᱾ ᱟᱵᱚ ᱫᱚ ᱟᱹᱰᱤ ᱞᱮᱴ ᱫᱷᱟᱨᱟ ᱜᱮ ᱱᱟᱜ ᱵᱚ ᱥᱮᱴᱮᱨ ᱞᱮᱱᱟ᱾ ᱚᱱᱠᱟ ᱮᱴᱟᱜ ᱠᱚᱨᱮ ᱦᱚᱸ ᱚᱱᱠᱟ ᱞᱮᱴ ᱫᱷᱟᱨᱟ ᱜᱮ ᱱᱟᱜ ᱮᱛᱚᱦᱚᱵᱚᱜ ᱠᱟᱱᱟ᱾ ᱛᱚ ᱮᱱᱠᱷᱟᱱ ᱟᱵᱚ ᱢᱟ ᱟᱹᱰᱤ ᱡᱤᱞᱤᱧ ᱠᱷᱚᱱ ᱵᱚ ᱦᱮᱡ ᱮᱱᱟ, ᱦᱟᱱᱮ ᱛᱤᱨᱤᱝ ᱵᱞᱚᱠ ᱠᱷᱚᱱ ᱱᱚᱜᱼᱚᱭ ᱱᱚᱝᱠᱟ ᱱᱚᱣᱟ ᱵᱤᱡᱮᱛᱟᱲᱟ ᱵᱞᱚᱠ᱾ ᱛᱚ ᱦᱮᱡ ᱦᱮᱡ ᱛᱮᱜᱮ ᱟᱹᱰᱤ ᱜᱟᱱ ᱴᱟᱭᱤᱢ ᱠᱚᱦᱚᱸ ᱦᱩᱭ ᱜᱚᱫ ᱮᱱᱟ ᱟᱨ ᱟᱹᱰᱤ ᱥᱚᱠᱛᱚ ᱜᱮ ᱱᱟᱜ ᱯᱮᱲᱟ ᱯᱨᱚᱵᱷᱩ ᱠᱚᱫᱚ ᱱᱟᱜ ᱠᱚ ᱱᱮᱣᱛᱟ ᱵᱟᱨᱛᱮ ᱟᱠᱟᱫ ᱠᱚᱣᱟ᱾ ᱚᱱᱟ ᱠᱚ ᱱᱟᱜ ᱯᱮ ᱧᱮᱞ ᱠᱮᱫ ᱜᱮᱭᱟ, ᱱᱚᱣᱟ ᱵᱷᱤᱰᱤᱭᱳ ᱧᱮᱞ ᱠᱟᱛᱮ ᱜᱮ ᱱᱟᱜ ᱯᱮ ᱴᱷᱤᱠᱟᱹ ᱠᱮᱫ ᱜᱮᱭᱟ ᱟᱨ ᱠᱩᱞᱤ ᱵᱩᱡᱷᱟᱹᱣ ᱠᱮᱫ ᱠᱚᱜᱮ ᱱᱟᱜ ᱟᱵᱚ ᱚᱠᱟ ᱠᱷᱚᱱ ᱠᱚ ᱦᱮᱡ ᱞᱮᱱᱟ, ᱚᱠᱟ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣ ᱠᱮᱜᱼᱟ, ᱚᱱᱟ ᱠᱚᱦᱚᱸ ᱱᱟᱜ ᱠᱚ ᱞᱟᱹᱭ ᱠᱮᱫ ᱜᱮᱭᱟ᱾ ᱟᱨ ᱟᱯᱮ ᱠᱚᱜᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱠᱟᱛᱮ ᱜᱮ ᱞᱟᱹᱭ ᱛᱟᱵᱚᱱ ᱯᱮ᱾ ᱡᱟᱦᱟᱸᱭ ᱠᱚ ᱱᱟᱜ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ, ᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱟᱨ ᱢᱤᱫ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ᱾ ᱛᱚ ᱱᱚᱣᱟ ᱵᱷᱤᱰᱤᱭᱳ ᱫᱚ ᱱᱚᱰᱮ ᱫᱷᱟᱹᱵᱤᱡ ᱜᱮ, ᱪᱮᱫᱟᱜ ᱥᱮ ᱱᱤᱛᱚᱜ ᱱᱟᱜ ᱵᱚ ᱨᱩᱣᱟᱹᱲ ᱠᱟᱱᱟ᱾ ᱛᱮᱦᱮᱧ ᱫᱚ ᱪᱮᱫ ᱮᱱᱮᱡ ᱥᱮᱨᱮᱧ ᱦᱚᱸ ᱵᱟᱹᱪᱩᱜ ᱟᱠᱟᱫᱼᱟ, ᱡᱟᱛᱨᱟ ᱢᱮᱱᱟᱜ ᱟᱠᱟᱫᱼᱟ, ᱡᱟᱦᱟᱸ ᱪᱮ ᱟᱹᱰᱤ ᱧᱩᱛᱩᱢᱟᱱ ᱡᱟᱛᱨᱟ ᱯᱟᱨᱴᱤ ᱜᱮ ᱵᱟᱵᱟ ᱜᱟᱡᱮᱥᱣᱚᱨ ᱜᱟᱭᱟᱱ ᱵᱟᱠᱷᱳᱞ᱾ ᱚᱱᱟ ᱠᱷᱟᱹᱛᱤᱨ ᱛᱮᱦᱮᱧ ᱫᱚ ᱱᱟᱜ ᱵᱚ ᱨᱩᱣᱟᱹᱲ ᱠᱟᱱᱟ, ᱡᱟᱛᱨᱟ ᱚᱯᱮᱨᱟ ᱠᱚᱫᱚ ᱱᱟᱜ ᱟᱵᱚ ᱢᱟ ᱵᱟᱵᱚ ᱧᱮᱞᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾